ᱠᱩᱪᱩᱝ ᱠᱷᱚᱱ ᱦᱮᱡ ᱥᱮᱴᱮᱨ ᱟᱠᱟᱱ ᱟᱹᱛᱩ ᱢᱟᱹᱡᱷᱤ ᱵᱟᱵᱟ, ᱜᱟᱹᱠᱷᱩᱲ ᱜᱚᱢᱠᱮ ᱠᱚ, ᱥᱟᱶᱛᱟ ᱫᱚᱨᱚᱫᱤᱭᱟᱹ ᱟᱨ ᱞᱟᱥᱮᱨ ᱦᱟᱛᱟᱝᱟᱱ ᱠᱚ, ᱢᱟᱪᱮᱫ ᱠᱚ, ᱜᱚ ᱵᱟᱵᱟ, ᱵᱚᱭᱦᱟ ᱢᱤᱥᱨᱟ ᱥᱟᱱᱟᱢ ᱠᱚ ᱟᱹᱞᱤᱧ ᱯᱟᱥᱴᱟ ᱠᱷᱚᱱ ᱥᱟᱹᱜᱩᱱ ᱡᱚᱦᱟᱨ᱾ ᱛᱮᱦᱮᱧᱟᱜ ᱫᱩᱯᱲᱩᱵ ᱨᱮ ᱟᱵᱚᱨᱤᱱ ᱢᱟᱲᱟᱝ ᱵᱚᱠᱛᱟ ᱠᱚ ᱟᱹᱰᱤ ᱯᱩᱥᱴᱟᱹᱣ ᱥᱟᱺᱦᱤᱡ ᱠᱚ ᱞᱟᱹᱭᱟᱫ ᱵᱚᱱᱟ᱾ ᱟᱫᱚ ᱟᱹᱞᱤᱧ ᱫᱚ ᱱᱚᱣᱟ ᱵᱟᱨᱮᱛᱮ ᱪᱮᱫ ᱦᱚᱸ ᱵᱟᱝ ᱞᱟᱹᱭ ᱥᱟᱱᱟᱭᱮᱫ ᱞᱤᱧᱟᱹ᱾ ᱟᱹᱞᱤᱧᱟᱜ ᱫᱩᱠ ᱟᱯᱮ ᱠᱚ ᱛᱟᱞᱟᱨᱮ ᱞᱟᱹᱭ ᱥᱟᱱᱟᱭᱮᱫ ᱞᱤᱧᱟᱹ, ᱱᱚᱣᱟ ᱞᱟᱹᱜᱤᱫ ᱤᱠᱟᱹ᱾ ᱫᱩᱠ ᱫᱚ ᱱᱚᱣᱟ ᱠᱟᱱᱟ ᱡᱮ ᱟᱹᱞᱤᱧᱟᱜ ᱡᱤᱣᱤ ᱦᱚᱲᱢᱚ ᱨᱮ ᱥᱩᱠ ᱵᱟᱝᱛᱮ ᱚᱠᱟᱴᱟᱜ ᱫᱩᱯᱲᱩᱵ ᱨᱮ, ᱢᱤᱴᱤᱝ ᱮᱢᱟᱱ ᱠᱚᱨᱮ ᱵᱟᱹᱞᱤᱧ ᱥᱮᱞᱮᱫ ᱫᱟᱲᱮᱭᱟᱜ ᱠᱟᱱᱟ᱾ ᱚᱱᱟᱛᱮ ᱟᱹᱞᱤᱧ ᱫᱚ ᱟᱯᱮ ᱠᱚᱴᱷᱮᱱ ᱞᱤᱧ ᱠᱷᱚᱡᱚᱜ ᱠᱟᱱᱟ ᱡᱮ ᱠᱩᱪᱩᱝ ᱫᱤᱥᱚᱢ ᱫᱮᱥ ᱯᱟᱨᱜᱟᱱᱟ ᱟᱺᱜᱤᱵᱷᱟᱨ ᱫᱚ ᱟᱹᱞᱤᱧ ᱫᱚ ᱱᱟᱦᱟᱜ ᱵᱚᱫᱚᱞ ᱥᱟᱱᱟᱭᱮᱫ ᱞᱤᱧᱟ᱾ ᱟᱯᱮ ᱴᱷᱮᱱ ᱠᱷᱚᱱ ᱱᱚᱣᱟ ᱟᱹᱞᱤᱧ ᱱᱮᱦᱚᱨ ᱞᱤᱧ ᱫᱚᱦᱚᱭᱮᱫᱼᱟ᱾ ᱟᱨ ᱵᱟᱹᱲᱛᱤ ᱠᱟᱛᱷᱟ ᱫᱚ ᱪᱮᱫ ᱦᱚᱸ ᱵᱟᱹᱞᱤᱧ ᱞᱟᱹᱭᱮᱫᱼᱟ᱾ ᱥᱟᱱᱟᱢ ᱠᱚ ᱴᱷᱮᱱ ᱤᱠᱟᱹ ᱡᱚᱦᱟᱨ᱾ ᱚᱠᱚᱭ ᱯᱟᱨᱜᱟᱱᱟ ᱵᱟ ᱚᱠᱚᱭ? ᱩᱱᱤ ᱪᱷᱩᱴᱤᱭᱟᱹ ᱠᱟᱭ᱾ ᱟᱹᱞᱤᱧ ᱫᱚᱞᱤᱧ ᱵᱟᱪᱷᱟᱣ ᱟᱠᱟᱫᱮᱭᱟ ᱯᱩᱛᱨᱟᱹ ᱠᱚᱲᱟ ᱚᱡᱚᱭ ᱢᱟᱨᱰᱤ᱾ ᱯᱩᱛᱨᱟᱹ ᱠᱚᱲᱟ? ᱦᱳᱭ᱾ ᱚᱡᱚᱭ ᱢᱟᱨᱰᱤ᱾ ᱴᱷᱟᱶ ᱚᱠᱟ? ᱴᱷᱟᱶ ᱫᱚ ᱯᱨᱳᱜᱨᱟᱢ ᱯᱟᱨᱜᱟᱱᱟ ᱟᱹᱛᱩ ᱜᱮ ᱦᱩᱭᱩᱜᱼᱟ, ᱮᱴᱟᱜ ᱫᱚ ᱵᱟᱝ᱾ ᱟᱪᱪᱷᱟ, ᱢᱟᱹᱡᱷᱤ ᱵᱟᱵᱟ, ᱛᱮᱦᱮᱧ ᱢᱟ ᱱᱚᱣᱟ ᱡᱟᱦᱟᱸ ᱨᱟᱡᱽᱱᱚᱜᱚᱨ ᱨᱮᱭᱟᱜ ᱡᱟᱦᱟᱸ ᱱᱚᱣᱟ ᱟᱥᱲᱟ ᱨᱮ ᱦᱚᱭᱛᱳ ᱥᱩᱨ ᱥᱟᱺᱜᱤᱧ ᱠᱷᱚᱱᱟᱜ ᱠᱩᱪᱩᱝ ᱫᱤᱥᱚᱢ ᱨᱮᱱ ᱫᱮᱥ ᱯᱟᱨᱜᱟᱱᱟ ᱦᱟᱸᱜ ᱟᱹᱭᱩᱨ ᱥᱩᱛᱩᱜ ᱨᱮ, ᱟᱹᱭᱩᱨ ᱛᱟᱹᱨᱤ ᱨᱮ ᱥᱚᱥᱚᱰᱤ ᱛᱚᱨᱚᱯ ᱯᱟᱨᱜᱟᱱᱟ ᱪᱮ ᱯᱤᱲ ᱯᱟᱨᱜᱟᱱᱟ ᱟᱨ ᱠᱩᱠᱟᱹᱢ ᱯᱤᱲ ᱯᱟᱨᱜᱟᱱᱟ ᱟᱨ ᱜᱟᱶᱫᱤᱥᱟᱹᱭ ᱯᱤᱲ ᱯᱟᱨᱜᱟᱱᱟ ᱟᱨ ᱤᱪᱟᱹᱜ ᱯᱤᱲ ᱯᱟᱨᱜᱟᱱᱟ ᱟᱨ ᱥᱟᱶᱛᱮ ᱢᱟᱹᱡᱷᱤ ᱟᱨ ᱢᱟᱹᱡᱷᱤ ᱦᱚᱯᱚᱱ ᱠᱚ ᱱᱚᱰᱮ ᱥᱟᱱᱟᱢ ᱠᱚᱵᱚᱱ ᱡᱟᱣᱨᱟ ᱞᱮᱱᱟ ᱟᱨ ᱵᱚᱱ ᱫᱩᱯᱲᱩᱵ ᱞᱮᱱᱟ᱾ ᱟᱫᱚ ᱛᱮᱦᱮᱧᱟᱜ ᱫᱩᱯᱲᱩᱵ ᱫᱚ ᱱᱟᱦᱟᱜ ᱪᱮᱫ ᱵᱟᱵᱚᱫ ᱵᱚᱱ ᱫᱩᱯᱲᱩᱵ ᱞᱮᱱᱟ ᱟᱨ ᱵᱟᱝ ᱪᱮᱫ ᱵᱚᱱ ᱴᱷᱟᱲᱚ ᱜᱚᱴᱟ ᱠᱮᱜᱼᱟ, ᱱᱚᱣᱟ ᱠᱟᱹᱴᱤᱡ ᱵᱤᱱ ᱵᱟᱲᱟᱭ ᱦᱚᱪᱚ ᱞᱮᱠᱷᱟᱱ ᱟᱹᱰᱤ ᱱᱟᱯᱟᱭᱚᱜᱼᱟ᱾ ᱥᱟᱱᱟᱢ ᱠᱚ ᱡᱚᱦᱟᱨ᱾ ᱟᱨ ᱛᱮᱦᱮᱧ ᱱᱚᱜᱼᱚᱭ ᱠᱩᱪᱩᱝ ᱫᱤᱥᱚᱢ ᱨᱮᱱ ᱫᱮᱥ ᱯᱟᱨᱜᱟᱱᱟ ᱟᱨ ᱯᱤᱲ ᱯᱟᱨᱜᱟᱱᱟ ᱠᱚ ᱟᱨ ᱢᱟᱹᱡᱷᱤ ᱦᱚᱯᱚᱱ ᱠᱚ, ᱢᱟᱹᱡᱷᱤ ᱵᱟᱵᱟ ᱠᱚ, ᱱᱟᱭᱠᱮ ᱜᱚᱰᱮᱛ ᱯᱟᱨᱟᱱᱤᱠ ᱠᱚ ᱠᱚ ᱡᱟᱨᱣᱟ ᱢᱤᱫ ᱮᱱᱟ ᱟᱨ ᱜᱟᱯᱟᱞᱢᱟᱨᱟᱣ ᱦᱩᱭᱮᱱᱟ ᱡᱮ ᱟᱵᱚ ᱱᱤᱛᱚᱜ ᱥᱟᱢᱟᱡᱤᱠ ᱵᱮᱵᱚᱥᱛᱷᱟ ᱠᱮᱴᱮᱡ ᱦᱩᱭ ᱟᱵᱚᱱᱟ, ᱫᱷᱚᱨᱚᱢ ᱨᱮᱭᱟᱝ ᱠᱟᱹᱢᱤ ᱦᱚᱨᱟ ᱚᱱᱟ ᱟᱯᱱᱟᱨ ᱦᱩᱭ ᱟᱵᱚᱱᱟ, ᱟᱵᱚᱣᱟᱜ ᱚᱞ ᱯᱟᱲᱦᱟᱣ ᱛᱮ ᱪᱤᱠᱟᱹ ᱵᱚᱱ ᱞᱟᱦᱟᱱᱛᱤᱜᱼᱟ, ᱚᱱᱟ ᱠᱚ ᱠᱟᱛᱷᱟ ᱜᱟᱯᱟᱞᱢᱟᱨᱟᱣ ᱦᱩᱭ ᱟᱵᱚᱱᱟ᱾ ᱱᱤᱛᱚᱜ ᱟᱵᱚᱣᱟᱜ ᱯᱟᱸᱪᱣᱤ ᱚᱱᱩᱥᱩᱪᱤ ᱪᱷᱮᱛᱨᱚ ᱨᱮ ᱪᱮᱫ ᱟᱵᱚᱣᱟᱜ ᱫᱟᱲᱮ ᱚᱫᱷᱤᱠᱟᱨ ᱥᱟᱝᱵᱤᱫᱷᱟᱱᱤᱠ ᱢᱮᱱᱟᱜᱼᱟ, ᱚᱱᱟ ᱠᱚ ᱪᱮᱛᱟᱱ ᱨᱮ ᱪᱟᱨᱪᱟ ᱦᱩᱭᱮᱱᱟ᱾ ᱟᱫᱚ ᱱᱚᱣᱟ ᱨᱮ ᱴᱷᱟᱹᱣᱠᱟᱹᱭᱮᱱᱟ ᱡᱮ ᱱᱤᱛᱚᱜ ᱫᱮᱥ ᱯᱟᱨᱜᱟᱱᱟ ᱵᱟᱵᱟ ᱱᱮᱦᱚᱨ ᱠᱮᱜᱼᱟᱭ ᱡᱮ ᱤᱧ ᱫᱚ ᱠᱟᱹᱡ ᱤᱧ ᱵᱚᱭᱚᱥᱠᱚ ᱦᱩᱭᱮᱱᱟ ᱟᱨ ᱠᱟᱹᱢᱤ ᱠᱚ ᱞᱟᱸᱜᱟᱧ ᱵᱩᱡᱷᱟᱹᱣᱮᱫ ᱛᱮ ᱟᱡᱟᱜ ᱫᱟᱹᱦᱲᱤ ᱟᱡᱤᱡ ᱯᱩᱛᱨᱟᱹ ᱠᱚᱲᱟ ᱴᱷᱮᱱ ᱪᱟᱞᱟᱭ᱾ ᱚᱱᱟᱛᱮ ᱴᱷᱟᱹᱣᱠᱟᱹᱭᱮᱱᱟ ᱡᱮ 21 ᱡᱟᱱᱩᱣᱟᱨᱤ ᱦᱤᱞᱳᱜ ᱱᱚᱣᱟ ᱫᱟᱹᱦᱲᱤ ᱪᱟᱯᱟᱞ ᱠᱟᱹᱢᱤ ᱦᱚᱨᱟ ᱥᱟᱯᱲᱟᱣᱚᱜᱼᱟ ᱟᱨ ᱠᱩᱪᱩᱝ ᱫᱤᱥᱚᱢ ᱯᱟᱦᱴᱟ ᱠᱷᱚᱱ᱾ ᱟᱨ ᱤᱱᱟᱹ ᱦᱤᱞᱳᱜ ᱜᱮ ᱟᱨᱦᱚᱸ ᱟᱭᱢᱟ ᱞᱮᱠᱟᱱᱟᱜ ᱟᱵᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱦᱩᱭᱩᱜ, ᱨᱟᱭᱨᱤᱛ ᱟᱹᱨᱤᱪᱟᱹᱞᱤ ᱠᱟᱛᱷᱟ ᱦᱩᱭᱩᱜ, ᱫᱷᱚᱨᱚᱢ ᱵᱚᱸᱜᱟ ᱵᱩᱨᱩ ᱨᱮᱱᱟᱜ ᱠᱟᱛᱷᱟ ᱦᱩᱭᱩᱜ, ᱟᱨ ᱟᱵᱚᱣᱟᱜ ᱞᱟᱦᱟᱱᱛᱤ ᱨᱮᱱᱟᱜ ᱠᱟᱛᱷᱟ ᱦᱩᱭᱩᱜ, ᱱᱚᱣᱟ ᱠᱚ ᱵᱚᱱ ᱜᱟᱞᱢᱟᱨᱟᱣ ᱛᱚᱨᱟᱭᱟ, ᱡᱟᱦᱟᱸ ᱨᱮ ᱥᱟᱱᱟᱢ ᱢᱟᱹᱡᱷᱤ ᱵᱟᱵᱟ ᱠᱚ ᱟᱨ ᱜᱟᱶᱞᱟ ᱠᱚᱠᱚ ᱡᱟᱨᱣᱟᱜᱼᱟ᱾ ᱟᱨ ᱚᱱᱟ ᱥᱟᱶ ᱥᱟᱶᱛᱮ ᱱᱤᱛᱚᱜ ᱞᱩᱜᱩᱵᱩᱨᱩ, ᱢᱟᱨᱟᱝ ᱵᱩᱨᱩ, ᱨᱟᱡᱽ ᱨᱟᱯᱟᱜ ᱠᱚ ᱪᱮᱫ ᱞᱮᱠᱟ ᱛᱮᱵᱚ ᱵᱟᱧᱪᱟᱣᱟ, ᱟᱵᱚᱣᱟᱜ ᱫᱷᱚᱨᱚᱢ ᱪᱮᱛᱟᱱ ᱨᱮ, ᱟᱵᱚᱣᱟᱜ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱟᱵᱚᱨᱮᱱ ᱦᱚᱲ ᱴᱷᱮᱱ ᱟᱹᱜᱩ ᱦᱩᱭᱩᱜᱼᱟ, ᱟᱵᱚᱣᱟᱜ ᱨᱟᱭᱨᱤᱛ ᱟᱹᱨᱤᱪᱟᱹᱞᱤ ᱠᱚ ᱯᱨᱚᱪᱟᱨ ᱯᱨᱚᱥᱟᱨ ᱦᱩᱭᱩᱜᱼᱟ, ᱚᱞᱪᱤᱠᱤ ᱛᱮ ᱚᱞ ᱯᱟᱲᱦᱟᱣ ᱨᱮᱱᱟᱝ ᱟᱵᱚ ᱥᱠᱩᱞ ᱠᱚᱨᱮ ᱮᱛᱚᱦᱚᱵ ᱦᱚᱪᱚ ᱦᱩᱭᱩᱜᱼᱟ᱾ ᱟᱨ ᱚᱱᱟ ᱞᱮᱠᱟᱛᱮ ᱟᱵᱚ ᱥᱟᱱᱟᱢᱟᱜ ᱵᱤᱠᱟᱥ ᱨᱮᱱᱟᱜ ᱠᱟᱹᱢᱤ ᱦᱚᱨᱟ ᱫᱤᱥᱟᱹ ᱦᱩᱭ ᱟᱵᱚᱱᱟ᱾ ᱢᱟᱹᱡᱷᱤ ᱵᱟᱵᱟ ᱠᱚ ᱱᱤᱛᱚᱜ ᱟᱹᱛᱩ ᱟᱹᱛᱩ ᱨᱮ ᱟᱠᱷᱲᱟ ᱨᱮ ᱫᱩᱲᱩᱵ ᱠᱟᱛᱮ ᱱᱚᱣᱟ ᱠᱚᱠᱚ ᱪᱟᱨᱪᱟᱭᱟ, ᱯᱤᱲ ᱯᱟᱨᱜᱟᱱᱟ ᱠᱚ ᱢᱟᱹᱡᱷᱤ ᱵᱟᱵᱟ ᱥᱟᱶ ᱠᱚ ᱪᱟᱨᱪᱟᱭᱟ᱾ ᱚᱱᱟ ᱠᱟᱹᱢᱤ ᱦᱚᱨᱟ ᱠᱚ ᱛᱮᱦᱮᱧ ᱱᱚᱰᱮ ᱜᱟᱞᱢᱟᱨᱟᱣ ᱴᱷᱟᱹᱣᱠᱟᱹᱭᱮᱱᱟ᱾ ᱟᱫᱚ ᱠᱟᱹᱢᱤ ᱡᱟᱦᱟᱸ ᱞᱮᱠᱟ ᱢᱟᱲᱟᱝ ᱥᱮᱫ ᱟᱛᱨᱮ ᱤᱫᱤᱜᱼᱟ, ᱚᱱᱠᱟ ᱜᱮ ᱠᱟᱹᱢᱤ ᱦᱚᱨᱟ ᱠᱚᱦᱚᱸ ᱧᱮᱞ ᱤᱫᱤᱜᱼᱟ᱾ ᱟᱫᱚ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱤᱧ ᱫᱩᱨᱜᱟᱪᱚᱨᱚᱱ ᱢᱩᱨᱢᱩ, ᱛᱟᱞᱥᱟ ᱟᱹᱛᱩ ᱢᱟᱹᱡᱷᱤ ᱵᱟᱵᱟ, ᱡᱟᱢᱥᱮᱫᱽᱯᱩᱨ ᱫᱷᱟᱲ ᱫᱤᱥᱚᱢ, ᱟᱨ ᱥᱟᱱᱟᱢ ᱦᱮᱡ ᱟᱠᱟᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚᱦᱚᱸ ᱡᱚᱦᱟᱨ᱾ ᱟᱹᱰᱤ ᱟᱹᱰᱤ ᱥᱟᱨᱦᱟᱣ᱾ ᱵᱤᱪᱟᱹᱨ ᱢᱤᱫᱮᱜᱼᱟ ᱠᱩᱪᱩᱝ ᱫᱤᱥᱚᱢ ᱨᱮᱱ, ᱪᱮ ᱱᱚᱣᱟ ᱫᱚᱵᱚᱱ ᱦᱳᱭ ᱱᱟᱜᱽᱞᱮ ᱪᱮ ᱤᱭᱟᱹ ᱫᱚᱵᱚᱱ ᱵᱚᱫᱚᱞᱟ᱾ ᱮᱱᱠᱷᱟᱱ ᱫᱚ ᱡᱩᱫᱤ ᱡᱚᱛᱚ ᱦᱚᱲ ᱜᱮ ᱦᱮᱸ ᱥᱟᱹᱨᱤ ᱦᱩᱭᱩᱜᱼᱟ, ᱮᱱᱠᱷᱟᱱ ᱫᱚ ᱟᱹᱞᱤᱧ ᱦᱚᱸ ᱢᱤᱫᱴᱤᱡ ᱠᱟᱲᱠᱚ ᱢᱟᱹᱡᱷᱤ ᱦᱚᱯᱚᱱ ᱤᱫᱤ ᱠᱟᱛᱮᱫ ᱚᱱᱟ ᱨᱮᱫᱚ ᱦᱮᱸ ᱥᱟᱹᱨᱤ ᱜᱮ, ᱟᱹᱞᱤᱧᱟᱜ ᱦᱚᱸ ᱥᱟᱨᱦᱟᱣ ᱜᱮ ᱪᱮ ᱟᱹᱞᱤᱧᱟᱜ ᱦᱚᱸ ᱚᱸᱰᱮ ᱦᱳᱭ ᱥᱚᱢᱚᱨᱛᱷᱚᱱ ᱜᱮ ᱱᱟᱦᱟᱜ ᱢᱮᱱᱟᱜᱼᱟ᱾ ᱟᱨ ᱡᱟᱦᱟᱸ ᱛᱟᱠ ᱢᱟᱨᱟᱝ ᱵᱩᱨᱩ, ᱞᱩᱜᱩ ᱵᱩᱨᱩ, ᱛᱩᱯᱩᱱᱟᱹᱭ ᱜᱷᱟᱴ ᱟᱨ ᱯᱟᱸᱪᱣᱤ ᱚᱱᱩᱥᱩᱪᱤ ᱨᱮ ᱯᱮᱥᱟ ᱮᱠᱴ ᱨᱮᱭᱟᱜ ᱚᱱᱩᱯᱟᱞᱚᱱ ᱨᱮᱭᱟᱜ᱾ ᱟᱫᱚ ᱤᱧ ᱵᱟᱲᱟ, ᱢᱟᱱᱮ, ᱦᱟᱦᱟᱲᱟ ᱞᱤᱧ ᱵᱩᱡᱷᱟᱹᱣᱮᱫᱼᱟ᱾ ᱵᱷᱟᱨᱚᱛ ᱫᱤᱥᱚᱢ ᱨᱮ ᱨᱟᱥᱴᱨᱚᱯᱚᱛᱤ ᱟᱨ ᱡᱷᱟᱲᱠᱷᱚᱸᱰ ᱫᱤᱥᱚᱢ ᱨᱮ ᱢᱩᱠᱷᱭᱚᱢᱚᱱᱛᱨᱤ ᱠᱟᱛᱮ ᱦᱚᱸ ᱢᱟᱨᱟᱝ ᱵᱩᱨᱩ ᱟᱢ ᱟᱨ ᱤᱧ ᱞᱟᱝ ᱵᱟᱧᱪᱟᱣᱟ, ᱞᱩᱜᱩ ᱵᱩᱨᱩ ᱟᱢ ᱟᱨ ᱤᱧ ᱞᱟᱝ ᱵᱟᱧᱪᱟᱣᱟ, ᱛᱚ ᱯᱩᱱᱟᱹᱭ ᱜᱷᱟᱴ ᱟᱢ ᱟᱨ ᱤᱧ ᱞᱟᱝ ᱵᱟᱧᱪᱟᱣᱟ, ᱯᱟᱸᱪᱣᱤ ᱚᱱᱩᱥᱩᱪᱤ ᱨᱮ ᱯᱷᱤᱯᱛᱷ ᱥᱤᱰᱩᱞ, ᱱᱚᱣᱟ ᱯᱮᱥᱟ ᱮᱠᱴ ᱟᱞᱟᱝ ᱞᱟᱝ ᱞᱟᱹᱜᱩᱭᱟ᱾ ᱢᱟᱱᱮ ᱟᱹᱰᱤ ᱚᱱᱟ ᱪᱮᱫ ᱞᱮᱠᱟᱞᱤᱧ ᱢᱮᱱᱟ, ᱢᱟᱱᱮ ᱚᱱᱟ ᱠᱷᱤᱞᱰᱩ ᱮᱱᱮᱡ ᱞᱮᱠᱟ ᱪᱮ ᱮᱱᱮᱡ ᱡᱚᱢ ᱞᱮᱠᱟᱞᱤᱧ ᱵᱩᱡᱷᱟᱹᱣᱮᱫᱼᱟ ᱟᱹᱞᱤᱧ ᱫᱚ᱾ ᱭᱟᱨ, ᱵᱷᱟᱨᱚᱛᱤᱭᱚ ᱥᱚᱝᱜᱷᱤᱭᱚ ᱰᱷᱟᱸᱪᱟ ᱡᱟᱦᱟᱸ ᱱᱚᱵᱤᱱ ᱵᱟᱹᱵᱩ ᱛᱟᱹᱠᱤᱱ ᱠᱤᱱ ᱢᱮᱱ ᱠᱮᱜᱼᱟ, 26 ᱡᱟᱱᱩᱣᱟᱨᱤ 1950 ᱠᱷᱚᱱ ᱞᱟᱹᱜᱩ ᱟᱠᱟᱱᱟ ᱥᱚᱝᱵᱤᱫᱷᱟᱱ᱾ ᱟᱨ 1952 ᱠᱷᱚᱱ ᱱᱚᱰᱮ ᱤᱞᱮᱠᱴᱚᱨᱟᱞ ᱯᱚᱞᱤᱥᱤ ᱡᱟᱦᱟᱱᱟᱜ ᱞᱳᱠᱛᱟᱱᱛᱨᱤᱠ ᱵᱮᱵᱚᱥᱛᱷᱟ ᱪᱟᱞᱟᱜ ᱠᱟᱱᱟ ᱛᱟᱵᱚᱱ᱾ ᱟᱫᱚ 1952 ᱠᱷᱚᱱ ᱱᱤᱛᱚᱜ ᱫᱷᱟᱹᱵᱤᱡ ᱱᱟᱦᱟᱜ ᱟᱨ ᱟᱵᱚ ᱵᱚᱱ ᱞᱟᱹᱭᱩᱜ ᱠᱟᱱᱟ ᱟᱹᱫᱤᱢ ᱦᱟᱱᱮ ᱯᱤᱞᱪᱩ ᱦᱟᱲᱟᱢ ᱯᱤᱞᱪᱩ ᱪᱮ ᱦᱟᱸᱥ ᱦᱟᱸᱥᱞᱤ ᱪᱮᱬᱮ ᱠᱷᱚᱱ ᱱᱤᱛᱚᱜ ᱫᱷᱟᱹᱵᱤᱡ᱾ ᱟᱨ ᱱᱤᱛᱚᱜ ᱟᱨ ᱡᱩᱢᱤᱫ ᱨᱮᱭᱟᱜ ᱵᱚᱱ ᱠᱟᱛᱷᱟᱭᱮᱫᱼᱟ ᱟᱵᱚ ᱡᱮ ᱡᱩᱢᱤᱫᱚᱜᱼᱟ ᱵᱚᱱ, ᱮᱱᱠᱷᱟᱱ ᱢᱟᱨᱟᱝ ᱵᱩᱨᱩ, ᱞᱩᱜᱩ ᱵᱩᱨᱩ, ᱛᱩᱯᱩᱱᱟᱹᱭ ᱜᱷᱟᱴ ᱟᱨ ᱯᱟᱸᱪᱣᱤ ᱚᱱᱩᱥᱩᱪᱤ ᱵᱚᱱ ᱞᱟᱹᱜᱩᱭᱟ᱾ ᱟᱹᱰᱤ ᱦᱟᱦᱟᱲᱟ᱾ ᱱᱚᱰᱮ ᱠᱷᱚᱱ ᱡᱟᱦᱟᱸᱭ ᱨᱟᱡᱽ ᱨᱮ ᱯᱨᱚᱛᱷᱚᱢ ᱦᱚᱲ ᱢᱩᱠᱷᱭᱚᱢᱚᱱᱛᱨᱤ, ᱜᱚᱵᱷᱚᱨᱱᱚᱨ ᱵᱟᱫ, ᱜᱚᱵᱷᱚᱨᱱᱚᱨ ᱨᱮᱱᱟᱜ ᱪᱮᱫ ᱯᱟᱣᱟᱨ ᱠᱟᱱᱟ ᱚᱱᱟ ᱵᱚᱱ ᱵᱟᱲᱟᱭ ᱠᱟᱱ ᱜᱮᱭᱟ᱾ ᱛᱚ ᱱᱚᱰᱮ ᱞᱮᱡᱤᱥᱞᱮᱪᱟᱨ ᱨᱮ ᱪᱮ ᱵᱤᱫᱷᱟᱭᱤᱠᱟ ᱨᱮᱫᱚ ᱢᱩᱠᱷᱭᱚᱢᱚᱱᱛᱨᱤ ᱠᱟᱱᱟᱭ ᱡᱚᱛᱚ ᱠᱷᱚᱱ ᱯᱟᱣᱟᱨᱯᱷᱩᱞ ᱦᱚᱲ, ᱪᱮ ᱩᱱᱤᱭᱟᱜ ᱠᱮᱵᱤᱱᱮᱴ ᱠᱟᱱᱟ ᱯᱟᱣᱟᱨᱯᱷᱩᱞ ᱦᱚᱲ᱾ ᱟᱨ ᱚᱸᱰᱮ ᱯᱟᱞᱮ ᱵᱩᱡᱷᱟᱹᱣ ᱫᱟᱲᱮᱭᱟᱜ ᱠᱟᱱᱟ᱾ ᱮᱱᱠᱷᱟᱱ ᱦᱮᱢᱟᱱᱛ ᱥᱚᱨᱮᱱ ᱛᱩᱞᱩᱡ ᱛᱟᱦᱮᱸ ᱠᱟᱛᱮᱱ ᱦᱚᱸ, ᱟᱨ ᱱᱚᱰᱮ ᱟᱵᱚᱭᱤᱡ ᱟᱹᱫᱤᱵᱟᱹᱥᱤ ᱵᱷᱟᱹᱞᱟᱹᱭ ᱢᱚᱱᱛᱨᱤ ᱪᱟᱹᱢᱯᱟᱹᱭ ᱥᱚᱨᱮᱱ ᱛᱟᱦᱮᱸ ᱠᱟᱛᱮᱱ ᱦᱚᱸ, ᱟᱵᱚ ᱱᱚᱣᱟ ᱡᱩᱢᱤᱫ ᱨᱮᱭᱟᱜ ᱟᱨ ᱢᱟᱹᱡᱷᱤ ᱯᱟᱨᱜᱟᱱᱟ ᱵᱟᱧᱪᱟᱣ ᱨᱮᱭᱟᱜ ᱱᱚᱣᱟ ᱵᱚᱱ ᱫᱚᱦᱲᱚᱭᱟ, ᱯᱷᱤᱯᱛᱷ ᱥᱤᱰᱩᱞ ᱮᱨᱤᱭᱟ ᱨᱮ ᱯᱮᱥᱟ ᱵᱚᱱ ᱞᱟᱹᱜᱩᱭᱟ᱾ ᱯᱮᱥᱟ 1996 ᱨᱮ ᱚᱱᱟ ᱡᱟᱦᱟᱸ ᱦᱤᱞᱳᱜ ᱯᱟᱥ ᱮᱱᱟ, ᱤᱱᱟᱹ ᱦᱤᱞᱳᱜ ᱠᱷᱚᱱ ᱥᱚᱝᱵᱤᱫᱷᱟᱱ ᱨᱮ ᱱᱚᱣᱟ ᱚᱞ, ᱚᱱᱟ ᱯᱮᱥᱟ ᱮᱠᱴ ᱨᱮ ᱱᱚᱣᱟ ᱚᱞ ᱟᱠᱟᱱᱟ ᱡᱮ ᱡᱟᱦᱟᱸ ᱜᱮ ᱥᱤᱰᱩᱞ ᱮᱨᱤᱭᱟ ᱢᱮᱱᱟᱜᱼᱟ, ᱱᱚᱣᱟ ᱥᱤᱰᱩᱞ ᱮᱨᱤᱭᱟ ᱨᱮ ᱟᱯᱮ ᱢᱤᱫ ᱥᱮᱨᱢᱟ ᱛᱮᱯᱮ ᱞᱟᱹᱜᱩᱭᱟ ᱱᱚᱣᱟ, ᱟᱨ ᱡᱩᱫᱤ ᱵᱟᱯᱮ ᱞᱟᱹᱜᱩᱭᱟ ᱮᱱᱠᱷᱟᱱ ᱥᱣᱟᱛᱟ ᱱᱚᱣᱟ ᱞᱟᱹᱜᱩᱜᱼᱟ᱾ ᱮᱱᱠᱷᱟᱱ ᱚᱠᱟᱭᱮᱱᱟ ᱩᱱᱤ ᱠᱮᱱᱫᱨᱚ ᱥᱚᱨᱠᱟᱨ ᱡᱟᱦᱟᱸ ᱚᱱᱟ ᱠᱟᱹᱱᱩᱱ ᱠᱚ ᱵᱮᱱᱟᱣ ᱞᱮᱜᱼᱟ, ᱡᱟᱦᱟᱸ ᱨᱟᱥᱴᱨᱚᱯᱚᱛᱤ ᱢᱚᱦᱚᱨ ᱟᱨ ᱥᱴᱟᱢᱯ ᱞᱮᱜᱼᱟᱭ ᱡᱮ ᱮᱠ ᱥᱮᱨᱢᱟ, ᱢᱤᱫ ᱥᱮᱨᱢᱟ ᱯᱚᱨᱮ ᱠᱷᱟᱱ ᱫᱚ ᱚᱱᱟ ᱥᱣᱟᱛᱟ ᱞᱟᱹᱜᱩᱜᱼᱟ ᱡᱚᱛᱚ ᱥᱴᱮᱴ ᱨᱮ? ᱚᱠᱟᱭᱮᱱᱟ ᱱᱤᱛᱚᱜ? ᱚᱱᱟ 30 ᱥᱟᱞ ᱜᱟᱱ ᱦᱩᱭᱩᱜ ᱠᱟᱱᱟ ᱢᱟᱥᱮ ᱛᱟᱵᱚᱱ ᱠᱟᱪᱷᱟ ᱠᱟᱪᱷᱤ᱾ ᱟᱫᱚ ᱚᱠᱟᱨᱮ ᱟᱵᱚ ᱫᱚ ᱢᱮᱱᱟᱜ ᱵᱚᱱᱟ? ᱱᱤᱛᱚᱜ ᱦᱚᱸ ᱢᱟᱹᱡᱷᱤ ᱯᱟᱨᱜᱟᱱᱟ ᱡᱩᱢᱤᱫ ᱜᱮ᱾ ᱥᱮᱫᱟᱭ ᱦᱟᱱᱮ 15 ᱥᱟᱞ, 20 ᱥᱟᱞ ᱢᱟᱲᱟᱝ ᱫᱷᱟᱲ ᱫᱤᱥᱚᱢ ᱨᱮᱞᱤᱧ ᱠᱟᱹᱢᱤ ᱞᱮᱜᱼᱟ᱾ ᱚᱸᱰᱮ ᱜᱚᱴᱟ ᱦᱟᱱᱮ, ᱢᱟᱱᱮ, ᱠᱮᱣᱚᱱᱡᱷᱟᱨ, ᱦᱟᱱᱮ ᱡᱷᱟᱲᱜᱨᱟᱢ, ᱦᱟᱱᱮ ᱚᱠᱟ ᱠᱚᱞᱮ ᱪᱟᱞᱟᱜᱼᱟ ᱛᱟᱦᱮᱱ, ᱦᱟᱱᱮ ᱵᱟᱥᱟ ᱦᱟᱛᱮᱱ ᱮᱢᱟᱱ ᱦᱟᱛᱮᱱ ᱥᱟᱶᱛᱟ ᱡᱩᱢᱤᱫ ᱨᱮᱭᱟᱜ ᱞᱮ ᱠᱟᱛᱷᱟᱭᱟ᱾ ᱪᱚᱞᱚ ᱵᱷᱟᱹᱭ, ᱯᱟᱞᱮᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱤᱡᱩᱜ ᱠᱷᱟᱱ ᱯᱟᱞᱮᱱ ᱟᱵᱚᱣᱟᱜ ᱱᱚᱣᱟ ᱥᱤᱰᱩᱞ ᱮᱨᱤᱭᱟ ᱪᱮ ᱮᱢᱟᱱ ᱠᱚ ᱡᱚᱛᱚ ᱞᱟᱹᱜᱩᱜᱼᱟ ᱛᱟᱵᱚᱱ᱾ ᱞᱮᱠᱤᱱ ᱡᱷᱟᱲᱠᱷᱚᱸᱰ ᱵᱮᱱᱟᱣ ᱠᱟᱛᱮᱱ ᱪᱚᱞᱚ, ᱮᱴᱟᱜ ᱠᱚᱣᱟᱜ ᱯᱟᱨᱴᱤ ᱠᱚᱣᱟᱜ ᱥᱚᱨᱠᱟᱨ ᱛᱟᱦᱮᱸ ᱠᱟᱱᱟ, ᱚᱱᱟ ᱠᱚ ᱵᱷᱮᱜᱟᱨ ᱠᱟᱛᱮ ᱱᱤᱛᱚᱜ ᱟᱵᱚᱣᱟᱜ ᱨᱟᱡᱽ ᱠᱟᱛᱮ ᱱᱚᱣᱟ 4-5 ᱥᱟᱞ ᱵᱟᱫ ᱠᱟᱛᱮ ᱦᱚᱸ ᱱᱤᱛᱚᱜ ᱦᱚᱸ ᱯᱷᱤᱯᱛᱷ ᱥᱤᱰᱩᱞ ᱮᱨᱤᱭᱟ ᱨᱮ ᱯᱮᱥᱟ ᱮᱠᱴ ᱵᱚᱱ ᱞᱟᱹᱜᱩᱭᱟ᱾ ᱚᱠᱟ ᱠᱷᱚᱱ ᱞᱟᱹᱜᱩᱜᱼᱟ ᱱᱚᱣᱟ ᱫᱚ? ᱟᱢ ᱟᱨ ᱤᱧ ᱞᱟᱝ ᱞᱟᱹᱜᱩ ᱫᱟᱲᱮᱭᱟᱜᱼᱟ? ᱱᱚᱣᱟ ᱱᱤᱛᱚᱜ ᱫᱤᱱ ᱠᱟᱞᱚᱢ, ᱱᱚᱣᱟ 3-4 ᱪᱟᱸᱫᱚ ᱢᱟᱲᱟᱝ ᱚᱞ ᱪᱤᱠᱤ ᱨᱮᱭᱟᱜ ᱵᱚᱱ ᱟᱱᱫᱳᱞᱚᱱ ᱞᱮᱜᱼᱟ᱾ ᱢᱤᱫ ᱵᱟᱨ ᱦᱚᱲ ᱴᱷᱮᱱ ᱠᱮᱥ ᱠᱚ, FIR ᱠᱚᱦᱚᱸ ᱦᱩᱭᱮᱱᱟ ᱛᱟᱵᱚᱱ᱾ ᱱᱚᱣᱟ ᱢᱟᱲᱟᱝ ᱨᱮᱦᱚᱸ ᱰᱚᱢᱮᱥᱟᱭᱤᱞ 2003 ᱨᱮᱞᱮ ᱟᱱᱫᱳᱞᱚᱱ ᱞᱮᱜᱼᱟ᱾ ᱦᱮᱸ? ᱟᱱᱫᱳᱞᱚᱱ ᱨᱮ ᱟᱵᱚᱨᱮᱱ ᱦᱚᱲ ᱠᱚ ᱜᱚᱡ ᱮᱱᱟ ᱠᱚ, ᱜᱚᱡ ᱦᱚᱪᱚᱭᱮᱱᱟ ᱠᱚ ᱟᱵᱚᱨᱮᱱ ᱦᱚᱲ᱾ ᱰᱚᱢᱮᱥᱟᱭᱤᱞ ᱞᱟᱹᱜᱩ ᱠᱟᱛᱮᱱ ᱦᱚᱸ ᱦᱟᱭ ᱠᱳᱨᱴ ᱮ ᱥᱴᱮ ᱠᱟᱫᱟ ᱛᱟᱵᱚᱱ᱾ ᱟᱫᱚ ᱚᱠᱚᱭ ᱵᱟᱧᱪᱟᱣ ᱵᱚᱱᱟ ᱟᱵᱚ ᱫᱚ? ᱦᱮᱢᱟᱱᱛ ᱥᱚᱨᱮᱱ ᱵᱟᱭ ᱵᱟᱧᱪᱟᱣ ᱫᱟᱲᱮᱭᱟᱵᱚᱱᱟ ᱪᱮ ᱫᱨᱚᱯᱚᱫᱤ ᱢᱩᱨᱢᱩ ᱨᱮ ᱢᱟᱦᱟᱢᱚᱦᱤᱢ ᱨᱟᱥᱴᱨᱚᱯᱚᱛᱤ ᱵᱟᱭ, ᱚᱠᱚᱭ ᱮᱱᱠᱷᱟᱱᱮ ᱵᱟᱧᱪᱟᱣ ᱵᱚᱱᱟ? ᱡᱮᱞᱮᱠ ᱯᱟᱞᱮᱫ ᱟᱵᱚ ᱫᱚ ᱱᱟᱦᱟᱜ ᱟᱵᱚ ᱢᱟᱹᱱᱢᱤ ᱪᱮ ᱟᱵᱚ ᱥᱟᱱᱛᱟᱲ ᱥᱚᱢᱟᱡᱽ ᱱᱚᱣᱟ ᱵᱚᱱ ᱛᱟᱺᱜᱤ ᱟᱠᱟᱫᱼᱟ, UNO ᱨᱮ, ᱵᱷᱟᱨᱚᱛ ᱨᱮ ᱡᱟᱦᱟᱸ ᱜᱮ 200 ᱜᱟᱱ ᱠᱟᱨᱤᱵ ᱠᱟᱨᱤᱵ ᱫᱤᱥᱚᱢ ᱢᱮᱱᱟᱜ ᱠᱚᱣᱟ, 193 ᱜᱟᱱ ᱫᱤᱥᱚᱢ UNO ᱨᱮᱠᱚ ᱨᱮᱡᱤᱥᱴᱟᱨᱰ ᱟᱠᱟᱱᱟ ᱥᱚᱝᱭᱩᱠᱛ ᱨᱟᱥᱴᱨᱚ ᱥᱚᱝᱜᱷ ᱨᱮ᱾ ᱮᱱᱠᱷᱟᱱ UNO ᱨᱮ ᱯᱟᱞᱮᱫ ᱢᱟᱦᱟᱥᱚᱪᱤᱵᱽ ᱡᱟᱦᱟᱸ, ᱮᱱᱠᱷᱟᱱ UNO ᱨᱮ ᱢᱟᱦᱟᱥᱚᱪᱤᱵᱽ ᱵᱮᱱᱟᱜ ᱵᱷᱳᱨ ᱫᱚ ᱟᱵᱚ ᱯᱟᱞᱮᱫ ᱟᱵᱚᱣᱟᱜ ᱦᱚᱠ ᱟᱹᱭᱫᱟᱹᱨᱤ ᱵᱟᱵᱚᱱ ᱧᱟᱢᱟ᱾ ᱟᱫᱚ ᱱᱚᱣᱟ ᱠᱩᱠᱞᱤ ᱫᱚ ᱟᱯᱮ ᱢᱚᱧᱪ ᱨᱮᱱ ᱠᱚ ᱟᱨ ᱞᱟᱛᱟᱨ ᱦᱟᱛᱟᱝ ᱠᱚ ᱟᱨ ᱥᱟᱱᱟᱢ ᱟᱯᱮ ᱵᱤᱪᱟᱹᱨᱤᱭᱟᱹ ᱵᱷᱚᱫᱨᱟᱝ ᱠᱚ ᱴᱷᱮᱱᱤᱧ ᱫᱚᱦᱚᱭᱮᱫᱼᱟ, ᱢᱟᱱᱮ UNO ᱨᱮ ᱢᱟᱦᱟᱥᱚᱪᱤᱵᱽ ᱱᱟᱦᱟᱜ ᱥᱮᱠᱨᱮᱴᱟᱨᱤ ᱡᱮᱱᱟᱨᱮᱞ ᱵᱚᱱ ᱵᱮᱱᱟᱜᱼᱟ, ᱛᱚᱵᱮ ᱜᱮ ᱟᱵᱚᱣᱟᱜ ᱯᱮᱥᱟ ᱮᱠᱴ ᱫᱚ ᱵᱟᱧᱪᱟᱜᱼᱟ, ᱛᱚᱵᱮ ᱜᱮ ᱢᱟᱨᱟᱝ ᱵᱩᱨᱩ ᱵᱟᱧᱪᱟᱜᱼᱟ, ᱛᱚᱵᱮ ᱜᱮ ᱞᱩᱜᱩ ᱵᱩᱨᱩ ᱵᱟᱧᱪᱟᱜᱼᱟ, ᱛᱚᱵᱮ ᱜᱮ ᱛᱩᱯᱩᱱᱟᱹᱭ ᱜᱷᱟᱴ ᱯᱟᱞᱮᱱ ᱵᱟᱧᱪᱟᱜᱼᱟ᱾ ᱟᱫᱚ ᱱᱤᱛᱚᱜ ᱫᱚ ᱟᱵᱚ ᱫᱚ ᱦᱩᱱᱟᱹᱝ ᱟᱹᱞᱤᱧᱟᱜ ᱩᱭᱦᱟᱹᱨ ᱫᱚ, ᱡᱷᱟᱲᱠᱷᱚᱸᱰ ᱟᱱᱫᱳᱞᱚᱱ ᱠᱟᱨᱟ ᱠᱟᱱᱟᱞᱤᱧ, ᱫᱚᱢᱮ ᱞᱤᱧ ᱵᱳᱠᱟᱨᱳ ᱨᱮ ᱛᱟᱦᱮᱸ ᱠᱟᱛᱮᱱ ᱜᱩᱨᱩᱡᱤᱭᱟᱜ ᱱᱮᱛᱨᱚᱛ ᱨᱮᱞᱤᱧ ᱟᱱᱫᱳᱞᱚᱱ ᱟᱠᱟᱫᱼᱟ᱾ ᱟᱫᱚ ᱥᱮᱫᱟᱭ ᱞᱤᱧ ᱦᱚᱦᱚ ᱟᱦᱣᱟᱱ ᱠᱚᱣᱟ ᱛᱟᱦᱮᱸᱫ, ᱡᱷᱟᱲᱠᱷᱚᱸᱰ ᱵᱚᱱ ᱧᱟᱢ ᱞᱮᱠᱷᱟᱱ ᱥᱚᱱᱟ ᱛᱷᱟᱹᱨᱤ ᱨᱮ ᱛᱚᱣᱟ ᱫᱟᱠᱟ ᱵᱚᱱ ᱡᱚᱢᱟ᱾ ᱟᱫᱚ ᱚᱱᱟ ᱛᱚᱣᱟ ᱫᱟᱠᱟ ᱟᱨ ᱥᱚᱱᱟ ᱛᱷᱟᱹᱨᱤ ᱫᱚ ᱚᱠᱟ ᱠᱤᱱ ᱢᱮᱱ ᱠᱮᱫ ᱞᱮᱠᱟ ᱢᱤᱱᱟᱨᱟᱞ ᱪᱮᱫ ᱛᱟᱵᱚᱱ ᱵᱟᱹᱱᱩᱜᱼᱟ ᱟᱵᱚ ᱡᱷᱟᱲᱠᱷᱚᱸᱰ ᱨᱮ? ᱡᱟᱦᱟᱱᱟᱜ ᱜᱮ ᱧᱩᱛᱩᱢ ᱵᱤᱱ, ᱤᱭᱩᱨᱮᱱᱤᱭᱟᱢ ᱛᱮ ᱞᱮᱠᱮ ᱞᱳᱦᱟ, ᱠᱚᱭᱞᱟ, ᱛᱟᱢᱵᱟ, ᱡᱟᱦᱟᱱᱟᱜ ᱜᱮ ᱧᱩᱛᱩᱢ ᱵᱤᱱ, ᱡᱷᱟᱲᱠᱷᱚᱸᱰ ᱨᱮ ᱢᱮᱱᱟᱜᱼᱟ ᱛᱟᱵᱚᱱ᱾ ᱟᱨ ᱡᱟᱦᱟᱸ ᱯᱷᱤᱯᱛᱷ ᱥᱤᱰᱩᱞ ᱨᱮ ᱯᱟᱸᱪᱣᱤ ᱚᱱᱩᱥᱩᱪᱤ ᱞᱟᱹᱜᱩ ᱨᱮᱭᱟᱜ ᱠᱟᱱᱟ, ᱯᱷᱤᱯᱛᱷ ᱥᱤᱰᱩᱞ ᱮᱨᱤᱭᱟ ᱨᱮ, ᱱᱚᱣᱟ ᱨᱮ ᱥᱯᱚᱥᱴ ᱚᱞ ᱢᱮᱱᱟᱜᱼᱟ, ᱚᱱᱟ ᱨᱮ ᱥᱟᱢᱛᱟ ᱡᱟᱡᱽᱢᱮᱱᱴ ᱦᱚᱸ ᱢᱮᱱᱟᱜᱼᱟ ᱛᱟᱵᱚᱱ, ᱨᱟᱢᱤ ᱨᱮᱰᱰᱤᱭᱟᱜ ᱠᱮᱥ ᱨᱮᱭᱟᱜ ᱥᱩᱯᱨᱤᱢ ᱠᱳᱨᱴ ᱨᱮᱭᱟᱜ ᱡᱟᱡᱽᱢᱮᱱᱴ ᱢᱮᱱᱟᱜᱼᱟ᱾ ᱮᱱᱠᱷᱟᱱ ᱚᱠᱚᱭ ᱟᱵᱚ ᱚᱸᱰᱮ ᱡᱚ ᱡᱟᱸᱜᱤ ᱫᱟᱨᱟᱢᱚᱜ ᱠᱟᱱᱟᱭ? ᱨᱟᱥᱴᱨᱚᱯᱚᱛᱤ ᱢᱮᱱᱟᱭᱟ, ᱢᱩᱠᱷᱭᱚᱢᱚᱱᱛᱨᱤ ᱢᱮᱱᱟᱭᱟ, ᱚᱸᱰᱮ ᱡᱮ ᱥᱟᱢᱛᱟ ᱡᱟᱡᱽᱢᱮᱱᱴ ᱞᱟᱹᱜᱩ ᱞᱟᱹᱜᱤᱫ, ᱚᱱᱮ ᱡᱮ ᱯᱷᱤᱯᱛᱷ ᱥᱤᱰᱩᱞ ᱮᱨᱤᱭᱟ ᱨᱮ ᱞᱟᱹᱜᱷᱩ ᱠᱷᱟᱱᱤᱡᱽ ᱨᱮᱭᱟᱜ ᱥᱚᱢᱯᱚᱛᱤ, ᱟᱵᱚᱣᱟᱜ ᱟᱹᱛᱩ ᱨᱮ ᱡᱟᱦᱟᱸ ᱜᱮ ᱥᱚᱢᱯᱚᱛᱤ ᱢᱮᱱᱟᱜ, ᱫᱷᱤᱨᱤ ᱫᱟᱨᱮ ᱪᱮ ᱜᱤᱛᱤᱞ ᱪᱮ ᱜᱟᱰᱟ ᱪᱮ ᱡᱟᱦᱟᱱᱟᱜ ᱜᱮ ᱱᱟᱦᱟᱜ ᱢᱮᱱᱟᱜᱼᱟ, ᱚᱱᱟ ᱨᱮᱭᱟᱜ ᱦᱚᱠ ᱟᱵᱚ ᱚᱠᱚᱭ ᱡᱟᱸᱜᱮ ᱫᱟᱨᱟᱢᱚᱜ ᱠᱟᱱᱟᱭ? ᱥᱚᱝᱵᱤᱫᱷᱟᱱ ᱨᱮ ᱢᱮᱱᱟᱜᱼᱟ, ᱥᱩᱯᱨᱤᱢ ᱠᱳᱨᱴ ᱮ ᱡᱟᱡᱽᱢᱮᱱᱴ ᱟᱠᱟᱫᱼᱟᱭ, ᱟᱵᱚᱣᱟᱜ ᱠᱟᱹᱱᱩᱱ ᱨᱮ ᱢᱮᱱᱟᱜᱼᱟ ᱛᱟᱵᱚᱱ, ᱚᱠᱚᱭ ᱡᱟᱸᱜᱮ ᱫᱟᱨᱟᱢᱚᱜ ᱠᱟᱱᱟ? ᱟᱫᱚ ᱱᱚᱣᱟ ᱠᱚ ᱜᱟᱹᱠᱷᱩᱲ ᱠᱚᱵᱚᱱ ᱵᱤᱪᱟᱹᱨᱟ ᱛᱟᱵᱚᱱ ᱟᱵᱚ᱾ ᱚᱱᱟ ᱟᱸᱫᱷᱟ ᱯᱟᱹᱛᱭᱟᱹᱣ, ᱚᱱᱟ ᱟᱸᱫᱷ ᱵᱷᱚᱠᱛᱤ, ᱟᱸᱫᱷ ᱵᱷᱚᱠᱛᱤ ᱡᱟᱵ ᱛᱟᱠ ᱵᱟᱵᱚᱱ ᱪᱟᱵᱟᱭᱟ, ᱞᱩᱜᱩ ᱵᱩᱨᱩ ᱨᱮᱭᱟᱜ ᱩᱱᱟᱹᱜ ᱵᱚᱱ ᱟᱱᱫᱳᱞᱚᱱ ᱠᱮᱫ, ᱮᱢᱟᱱ ᱠᱮᱜᱼᱟ ᱵᱚᱱ, ᱚᱱᱮ ᱱᱩᱠᱤᱱ ᱠᱤᱱ ᱢᱮᱱ ᱠᱮᱫ ᱞᱮᱠᱟ, ᱟᱵᱚᱣᱟᱜ ᱚᱥᱚᱞ ᱟᱱᱫᱳᱞᱚᱱ ᱨᱮᱫᱚ ᱚᱠᱚᱭ ᱦᱚᱸ ᱜᱚᱲᱚ ᱵᱟᱝ, ᱦᱟᱱᱮ ᱦᱟᱸᱰᱮ ᱯᱟᱛᱟ᱾ ᱱᱤᱛᱚᱜ ᱫᱚ ᱞᱩᱜᱩ ᱵᱩᱨᱩ ᱨᱮᱫᱚ ᱟᱹᱞᱤᱧ ᱫᱚᱧ ᱢᱮᱱᱟ ᱯᱟᱛᱟ ᱜᱮ ᱦᱩᱭᱩᱜ ᱠᱟᱱᱟ ᱚᱸᱰᱮ ᱫᱚ᱾ ᱥᱟᱨᱱᱟ ᱫᱷᱚᱨᱚᱢ ᱨᱮᱭᱟᱜ ᱪᱮ ᱥᱟᱨᱱᱟ ᱫᱷᱚᱨᱚᱢ ᱵᱟᱧᱪᱟᱣ ᱨᱮᱭᱟᱜ ᱪᱟᱨᱪᱟ ᱫᱚ ᱣᱟᱦᱟᱸ ᱱᱟᱦᱤ ᱦᱳ ᱨᱟᱦᱟ ᱦᱟᱭ᱾ ᱮᱦᱚᱵ ᱨᱮ 2000, 2001, 2, 3 ᱨᱮᱞᱤᱧ ᱪᱟᱞᱟᱣᱟ ᱡᱚᱠᱷᱚᱱ, 1000, 1200, 500 ᱦᱚᱲ ᱞᱮ ᱡᱟᱨᱣᱟᱜ ᱠᱟᱱᱟ ᱛᱟᱦᱮᱸᱫ᱾ ᱚᱱᱟ ᱵᱟᱨ ᱯᱮ ᱥᱮᱨᱢᱟ ᱞᱤᱧ ᱪᱟᱞᱟᱣᱟ, ᱚᱱᱟ ᱵᱟᱫ ᱫᱚ ᱟᱨ ᱵᱟᱹᱞᱤᱧ ᱪᱟᱞᱟᱣ ᱟᱠᱟᱱᱟ᱾ ᱪᱤᱠᱟᱹᱛᱮ ᱚᱱᱟ ᱨᱮᱭᱟᱜ ᱛᱷᱤᱢ ᱜᱮ ᱵᱚᱫᱚᱞ ᱮᱱᱟ ᱱᱤᱛᱚᱜ᱾ ᱟᱨ ᱱᱤᱛᱚᱜ ᱢᱟ ᱟᱨᱦᱚᱸ ᱨᱟᱹᱜᱷᱩᱣᱟᱨ ᱫᱟᱥ ᱥᱚᱨᱠᱟᱨ ᱨᱟᱡᱽᱠᱤᱭᱚ ᱢᱚᱦᱳᱛᱥᱚᱵ ᱠᱟᱫᱟᱭ, ᱱᱤᱛᱚᱜ ᱢᱟ ᱥᱚᱨᱠᱟᱨᱤ ᱯᱨᱳᱜᱨᱟᱢ ᱢᱮᱱᱟᱜᱼᱟ ᱚᱸᱰᱮ᱾ ᱚᱸᱰᱮ ᱵᱮᱱᱟᱨ ᱨᱮᱫᱚ ᱚᱞᱚᱜᱚᱜ ᱠᱟᱱᱟ ᱟᱠᱷᱤᱞ ᱵᱷᱟᱨᱚᱛᱤᱭᱚ ᱥᱟᱨᱱᱟ ᱫᱷᱚᱨᱢᱚ ᱢᱟᱦᱟᱥᱚᱢᱢᱮᱞᱚᱱ᱾ ᱟᱫᱚ ᱦᱩᱭ ᱫᱟᱲᱮᱭᱟᱜᱼᱟ ᱩᱱᱤ ᱯᱟᱞᱮ ᱨᱟᱡᱽᱠᱤᱭᱚ ᱢᱚᱦᱳᱛᱥᱚᱵ ᱮ ᱜᱷᱳᱥᱤᱛ ᱠᱮᱫ, ᱚᱱᱟ ᱜᱮ ᱵᱟᱹᱲᱤᱡ ᱦᱩᱭᱱᱟ ᱪᱮ ᱪᱮᱫ? ᱟᱫᱚ ᱱᱚᱣᱟ ᱠᱚᱵᱚᱱ ᱵᱤᱪᱟᱹᱨᱟ᱾ ᱚᱸᱰᱮ ᱫᱚᱵᱚᱱ ᱚᱞᱮᱜᱼᱟ ᱥᱟᱨᱱᱟ ᱫᱷᱚᱨᱢ ᱢᱟᱦᱟᱥᱚᱢᱢᱮᱞᱚᱱ, ᱥᱟᱨᱱᱟ ᱫᱷᱚᱨᱢ ᱠᱟ ᱮᱠ ᱯᱟᱭᱥᱟ ᱠᱟ ᱪᱟᱨᱪᱟ ᱱᱟᱦᱤ ᱦᱳᱛᱟ ᱦᱟᱭ᱾ ᱛᱚ ᱱᱚᱣᱟ ᱠᱚᱵᱚᱱ ᱵᱤᱪᱟᱹᱨᱟ ᱛᱟᱭᱚᱢ, ᱟᱹᱞᱤᱧ ᱫᱚ ᱟᱹᱰᱤ ᱥᱚᱠᱛᱚ ᱞᱤᱧ ᱵᱮᱡᱟᱨ ᱟᱠᱟᱱᱟ ᱱᱚᱣᱟ ᱠᱚᱛᱮ ᱛᱟᱵᱚᱱ᱾ ᱱᱚᱣᱟ ᱫᱚ ᱠᱟᱹᱦᱤ ᱱᱟ ᱠᱟᱹᱦᱤ ᱡᱟᱸᱜᱮ ᱫᱟᱨᱟᱢ ᱟᱵᱚᱨᱮᱱ ᱦᱚᱲ ᱜᱮᱠᱚ ᱛᱤᱸᱜᱩᱱ ᱠᱟᱱᱟ᱾ ᱱᱚᱣᱟ ᱵᱚᱱ ᱵᱤᱪᱟᱹᱨᱟ᱾ ᱢᱟᱨᱟᱝ ᱵᱩᱨᱩ ᱪᱤᱠᱟ ᱡᱮᱱ ᱫᱷᱟᱨᱟᱢ ᱨᱮᱠᱚ ᱚᱞ ᱠᱮᱜᱼᱟ? ᱢᱟᱹᱡᱷᱤ ᱵᱟᱵᱟ ᱛᱟᱠᱚ ᱱᱩᱠᱩ ᱞᱤᱧ ᱧᱮᱞ ᱟᱠᱟᱫ ᱠᱚᱣᱟ, ᱯᱟᱞᱮ 10 ᱫᱷᱟᱣ ᱜᱟᱱ ᱥᱤ ᱮᱢ ᱥᱟᱶ ᱠᱚ ᱧᱟᱯᱟᱢ ᱮᱱᱟ᱾ ᱦᱟᱨ ᱵᱟᱨ ᱜᱮ ᱢᱮᱢᱳᱨᱮᱱᱰᱟᱢ ᱨᱮ 1 ᱱᱟᱢᱵᱟᱨ ᱮᱡᱮᱱᱰᱟ ᱨᱮ ᱛᱟᱦᱮᱱᱟ ᱡᱮ ᱢᱟᱨᱟᱝ ᱵᱩᱨᱩ ᱫᱚ ᱜᱮᱡᱮᱴ ᱱᱳᱴᱤᱯᱷᱤᱠᱮᱥᱚᱱ ᱫᱚ ᱡᱟᱹᱨᱤ ᱢᱮ᱾ तो यार, सामने वाला सीएम हमारा हेमंत शर्मा है कि हेमंत सोरेन है? ᱟᱨ ᱢᱟᱨᱟᱝ ᱵᱩᱨᱩ ᱪᱮᱫ ᱨᱮᱭᱟᱜ ᱱᱩᱠᱩ ᱰᱤᱢᱟᱱᱰ ᱮᱫᱟ ᱠᱚ, ᱵᱟᱭ ᱴᱷᱤᱠᱟᱹᱭᱮᱫ ᱦᱮᱢᱟᱱᱛ ᱥᱚᱨᱮᱱ᱾ ᱯᱮᱥᱟ ᱮᱠᱴ ᱨᱮᱭᱟᱜ ᱢᱮᱱᱟᱜᱼᱟ ᱦᱚᱸ, ᱤᱧ ᱠᱚ ᱞᱟᱹᱭᱟᱹᱧ ᱠᱟᱱᱟ ᱡᱮ ᱟᱞᱮ ᱞᱮ ᱪᱟᱞᱟᱣᱮᱱᱟ ᱩᱱᱤ ᱰᱟᱭᱨᱮᱠᱴᱚᱨ, ᱯᱚᱧᱪᱟᱭᱮᱛᱤ ᱨᱟᱡᱽ ᱰᱟᱭᱨᱮᱠᱴᱚᱨ ᱴᱷᱮᱱ, ᱮᱱᱠᱷᱟᱱ ᱵᱟᱝᱠᱷᱟᱱ ᱫᱚᱭ ᱵᱷᱮᱡᱟ ᱠᱮᱭᱟ ᱦᱩᱱᱟᱹᱝ᱾ ᱟᱨᱮ ᱭᱟᱨ, ᱪᱮᱫ ᱮ ᱵᱷᱮᱡᱟ ᱠᱮᱭᱟ ᱦᱩᱱᱟᱹᱝ? अरे, आप लोग नहीं आते तो नहीं बनता, फिर दूसरा कुछ ड्राफ्ट होता। ᱯᱮᱥᱟ ᱢᱮ 26 ᱴᱤ ᱯᱚᱭᱮᱱᱴ ᱨᱮᱭᱟᱜ ᱥᱯᱚᱥᱴ ᱚᱸᱰᱮ ᱚᱞ ᱟᱠᱟᱱᱟ, ᱚᱸᱰᱮ ᱯᱚᱭᱮᱱᱴ, ᱩᱥᱠᱳ ᱦᱩᱵᱚᱦᱩ ᱞᱟᱜᱩ ᱠᱟᱨ ᱫᱳ ᱱᱟ ᱭᱟᱨ, ᱮᱠ ᱞᱟᱭᱤᱱ ᱠᱟ ᱥᱮᱠᱨᱮᱴᱟᱨᱤ ᱢᱤᱫᱴᱤᱡ ᱡᱟᱦᱟᱸᱭ ᱜᱮ ᱱᱟᱜ ᱠᱟᱨᱢᱤᱠ ᱪᱮ ᱢᱩᱠᱷᱭᱚ ᱥᱚᱪᱤᱵᱽ ᱚᱠᱚᱭ ᱤᱭᱟᱹ ᱡᱟᱹᱨᱤᱭᱟ, ᱚᱱᱟ ᱡᱟᱹᱨᱤ ᱠᱮᱫ ᱠᱷᱟᱱ ᱜᱮ ᱯᱮᱥᱟ ᱮᱠᱴ ᱞᱟᱹᱜᱩᱭᱮᱱᱟ᱾ ᱟᱨ ᱯᱮᱥᱟ ᱮᱠᱴ ᱞᱟᱹᱜᱩᱭᱮᱱ ᱠᱷᱟᱱ ᱜᱮ ᱟᱵᱚ ᱫᱚ ᱯᱷᱤᱨ ᱚᱱᱮ ᱡᱟᱦᱟᱸ ᱜᱮ ᱯᱷᱤᱯᱛᱷ ᱥᱤᱰᱩᱞ ᱮᱨᱤᱭᱟ ᱨᱮᱭᱟᱜ ᱡᱟᱦᱟᱸ ᱜᱮ ᱚᱱᱟ ᱠᱚ ᱫᱷᱚᱱ ᱥᱚᱢᱯᱚᱛᱤ ᱡᱟᱦᱟᱸ ᱜᱮ ᱟᱨᱡᱟᱣ ᱨᱮᱭᱟᱜ ᱱᱤᱛᱚᱜ ᱡᱟᱦᱟᱸ ᱡᱮ ᱪᱟᱸᱫᱟ ᱢᱤᱫᱴᱤᱡ ᱚᱲᱟᱜ ᱨᱮ, ᱢᱤᱫᱴᱤᱡ ᱟᱹᱛᱩ ᱨᱮ ᱠᱟᱨᱳᱲᱚ ᱠᱟᱨᱳᱲᱚ ᱞᱟᱠᱷᱚ ᱞᱟᱠᱷᱚ ᱨᱮᱭᱟᱜ ᱨᱮᱵᱷᱮᱱᱤᱭᱩ ᱦᱤᱡᱩᱜᱼᱟ ᱦᱩᱱᱟᱹᱝ᱾ ᱛᱚ ᱚᱠᱚᱭ ᱱᱚᱣᱟ ᱠᱚᱫᱚᱭ ᱞᱟᱹᱜᱩᱭᱟ? ᱦᱮᱸ, ᱱᱚᱰᱮ ᱠᱷᱚᱱ ᱞᱟᱹᱜᱩᱜᱼᱟ, ᱦᱟᱸᱰᱮ ᱡᱟᱦᱟᱸ ᱜᱮ ᱥᱚᱝᱵᱤᱫᱷᱟᱱ ᱠᱟᱹᱱᱩᱱ ᱵᱮᱱᱟᱜ ᱛᱟᱵᱚᱱ, ᱚᱱᱟ ᱫᱚ ᱨᱟᱥᱴᱨᱚᱯᱚᱛᱤ ᱦᱟᱸᱰᱮ ᱥᱟᱭᱤᱱ ᱟᱨ ᱥᱴᱟᱢᱯ ᱞᱮᱱ ᱦᱤᱞᱳᱜ ᱠᱷᱚᱱ ᱫᱚ ᱠᱟᱹᱱᱩᱱ ᱵᱮᱱᱟᱜᱼᱟ᱾ ᱱᱚᱰᱮ ᱠᱷᱚᱱ ᱟᱵᱚᱭᱤᱡ ᱠᱟᱱᱟᱭ ᱦᱮᱢᱟᱱᱛ ᱥᱚᱨᱮᱱ, ᱱᱩᱭᱮ ᱯᱟᱥᱟ, ᱪᱟᱞᱟᱜᱼᱟ ᱦᱩᱱᱟᱹᱝ ᱦᱟᱸᱰᱮ ᱯᱷᱤᱨ ᱫᱨᱚᱯᱚᱫᱤ ᱢᱩᱨᱢᱩ ᱟᱯᱳᱭ, ᱩᱱᱤ ᱦᱚᱸᱛᱚᱭ ᱢᱩᱨᱢᱩ ᱠᱟᱱᱟ ᱪᱮ, ᱥᱟᱱᱛᱟᱲ ᱠᱟᱱᱟᱭ, ᱱᱩᱭ ᱦᱚᱸᱛᱚᱭ ᱥᱚᱨᱮᱱ ᱠᱟᱱᱟ, ᱥᱟᱱᱛᱟᱲ ᱠᱟᱱᱟᱭ ᱛᱟᱵᱚᱱ᱾ ᱯᱷᱤᱨ ᱮᱱᱠᱷᱟᱱ ᱚᱠᱟᱨᱮ ᱡᱟᱸᱜᱮ ᱫᱟᱨᱟᱢ? ᱛᱚ ᱟᱵᱚ ᱱᱚᱣᱟ ᱡᱩᱢᱤᱫ ᱟᱨ ᱱᱚᱣᱟ ᱤᱭᱟᱹ ᱠᱚᱛᱮ ᱫᱚ ᱟᱹᱞᱤᱧᱟᱜ ᱫᱚ ᱢᱟᱱᱮ ᱦᱳᱭ ᱡᱮᱫᱟᱭ ᱚᱱᱮ ᱡᱷᱟᱲᱠᱷᱚᱸᱰ ᱟᱱᱫᱳᱞᱚᱱ ᱠᱷᱚᱱ ᱜᱮᱵᱚᱱ ᱡᱩᱢᱤᱫᱚᱜᱼᱟ, ᱡᱷᱟᱲᱠᱷᱚᱸᱰ ᱵᱮᱱᱟᱣ ᱠᱟᱛᱮᱱ 23 ᱥᱟᱞ ᱨᱮᱦᱚᱸ ᱡᱩᱢᱤᱫᱚᱜᱼᱟ, 23 ᱠᱟᱛᱮᱱ 24 ᱢᱟ ᱥᱟᱞ ᱥᱮᱴᱮᱨᱮᱱ ᱨᱮᱦᱚᱸ ᱡᱩᱢᱤᱫᱚᱜ ᱜᱮ, ᱢᱟᱨᱟᱝ ᱵᱩᱨᱩ ᱞᱩᱜᱩ ᱵᱩᱨᱩ ᱵᱚᱱ ᱵᱟᱧᱪᱟᱣ ᱠᱚᱣᱟ᱾ ᱟᱫᱚ ᱱᱚᱣᱟ ᱠᱚᱫᱚ ᱵᱟᱝ ᱠᱟᱛᱮᱱ ᱟᱹᱰᱤ ᱠᱟᱱᱦᱮᱲ ᱥᱟᱺᱦᱤᱡ ᱟᱨ ᱟᱹᱰᱤ ᱠᱮᱴᱮᱡ ᱥᱟᱺᱦᱤᱡ ᱟᱵᱚ ᱵᱚᱱ ᱵᱤᱪᱟᱹᱨᱟ᱾ ᱢᱟᱹᱡᱷᱤ ᱯᱟᱨᱜᱟᱱᱟ ᱢᱚᱦᱚᱞ ᱵᱚᱦᱚᱛ ᱢᱟᱨᱟᱝ ᱥᱚᱨᱵᱳᱪ ᱢᱟᱱᱮ ᱵᱮᱵᱚᱥᱛᱷᱟ ᱠᱟᱱᱟ ᱛᱟᱵᱚᱱ, ᱥᱚᱝᱥᱛᱷᱟ ᱫᱚ ᱵᱟᱝ ᱠᱟᱱᱟ᱾ ᱟᱨ ᱱᱚᱣᱟ ᱵᱮᱵᱚᱥᱛᱷᱟ ᱢᱤᱫᱴᱤᱡ ᱟᱹᱰᱤ ᱱᱟᱯᱟᱭ ᱛᱮ ᱟᱨ ᱟᱹᱰᱤ ᱠᱩᱨᱩᱢᱩᱴᱩ ᱛᱮ ᱟᱹᱰᱤ ᱱᱟᱯᱟᱭ ᱛᱮ ᱢᱤᱫᱴᱤᱡ ᱜᱩᱛᱩ ᱜᱟᱞᱟᱝ ᱠᱟᱛᱮᱱ ᱱᱚᱣᱟ ᱵᱚᱱ ᱥᱟᱡᱟᱣ ᱥᱟᱶᱟᱨ ᱞᱮᱠᱷᱟᱱ ᱯᱟᱞᱮᱫ ᱦᱤᱡᱩᱜ ᱠᱟᱱ ᱫᱤᱱ ᱨᱮ ᱟᱨ ᱟᱵᱚ ᱱᱩᱠᱩ ᱨᱟᱡᱽ ᱟᱹᱨᱤᱪᱟᱹᱞᱤ ᱨᱮᱱ ᱦᱚᱲ ᱵᱟᱵᱚᱱ ᱵᱟᱛᱟᱣ ᱦᱚᱪᱚ ᱫᱟᱲᱮᱭᱟᱠᱚ ᱠᱟᱱᱛᱮ ᱱᱩᱠᱩ ᱫᱚ ᱟᱠᱚᱣᱟᱜ ᱞᱮᱠᱟ ᱠᱚ ᱠᱟᱹᱢᱤᱭᱮᱫᱼᱟ᱾ ᱟᱨ ᱵᱟᱝᱠᱷᱟᱱ ᱢᱚᱱᱛᱨᱤ ᱠᱚ ᱟᱠᱚᱣᱟᱜ ᱦᱚᱠ ᱟᱹᱭᱫᱟᱹᱨᱤ ᱠᱚ ᱮᱲᱮᱭᱮᱫ ᱠᱚᱛᱮ ᱠᱷᱟᱹᱛᱤᱨ᱾ ᱛᱚ ᱚᱱᱟ ᱫᱚᱥᱟ ᱱᱤᱛᱚᱜ ᱛᱟᱵᱚᱱ ᱟᱵᱚᱣᱟᱜ ᱦᱮᱡ ᱟᱠᱟᱱᱟ᱾ ᱡᱟᱵ ᱛᱟᱠ ᱱᱚᱣᱟ ᱵᱟᱭ ᱦᱩᱭᱩᱜᱼᱟ, ᱩᱱᱟᱹᱜ ᱫᱷᱟᱣ, 10 ᱫᱷᱟᱣ ᱧᱟᱯᱟᱢ ᱠᱟᱱ ᱨᱮᱦᱚᱸ ᱚᱱᱟ ᱜᱮᱡᱮᱴ ᱱᱳᱴᱤᱯᱷᱤᱠᱮᱥᱚᱱ ᱵᱟᱭ ᱡᱟᱹᱨᱤ ᱫᱟᱲᱮᱭᱟᱜ ᱠᱟᱱᱟ᱾ ᱠᱭᱟ ᱢᱚᱡᱽᱵᱩᱨᱤ ᱦᱮ ᱭᱟᱨ ᱟᱯᱠᱟ? ᱞᱩᱜᱩ ᱵᱩᱨᱩ ᱤᱱᱟᱹ ᱦᱤᱞᱳᱜ TAC ᱨᱮ ᱠᱚ ᱪᱟᱨᱪᱟ ᱠᱮᱜᱼᱟ ᱠᱚ, TAC full body ᱦᱳᱛᱟ ᱦᱮ ᱠᱭᱟ? TAC ᱠᱟ ᱨᱤᱠᱚᱢᱮᱱᱰ ᱨᱟᱥᱴᱨᱚᱯᱚᱛᱤ ᱚᱨ ᱜᱚᱵᱷᱚᱨᱱᱚᱨ ᱚᱨ ᱥᱮᱱᱴᱨᱟᱞ ᱜᱚᱵᱷᱚᱨᱱᱢᱮᱱᱴ ᱩᱨᱡᱟ ᱢᱚᱱᱛᱨᱟᱞᱚᱭ ᱪᱮ ᱱᱩᱭ DVC ᱢᱟᱱᱟᱣᱟᱭ? TAC ᱫᱚ ᱯᱷᱩᱞ ᱵᱚᱰᱤ ᱫᱚ ᱵᱟᱝ ᱠᱟᱱᱟ, ᱥᱟᱝᱵᱤᱫᱷᱟᱱᱤᱠ ᱤᱭᱟᱹ ᱫᱚ ᱵᱟᱝ ᱠᱟᱱᱟ᱾ ᱦᱟᱸ, ᱣᱳ ᱚᱱᱩᱢᱳᱫᱚᱱ ᱠᱟᱨ ᱥᱟᱠᱛᱟ ᱦᱮ, ᱨᱤᱠᱚᱢᱮᱱᱰ ᱠᱟᱨ ᱥᱟᱠᱛᱟ ᱦᱮ᱾ ᱚᱱᱟ ᱫᱚ ᱭᱟ ᱛᱚ ᱠᱮᱵᱤᱱᱮᱴ ᱵᱟᱝᱠᱷᱟᱱ ᱫᱚ ᱥᱮᱠᱨᱮᱴᱟᱨᱤ ᱚᱱᱟᱭ ᱤᱭᱟᱹᱭᱟ, DVC ᱠᱮ ᱪᱮ ᱩᱨᱡᱟ ᱢᱚᱱᱛᱨᱟᱞᱚᱭ, DVC ᱩᱨᱡᱟ ᱢᱚᱱᱛᱨᱟᱞᱚᱭ ᱠᱮ ᱚᱫᱷᱤᱱ ᱦᱤᱡᱩᱜᱼᱟ ᱠᱮᱱᱫᱨᱚ ᱥᱚᱨᱠᱟᱨ, ᱩᱱᱤ ᱚᱞᱟᱭ ᱦᱩᱱᱟᱹᱝ ᱱᱚᱰᱮ ᱫᱚ ᱤᱧ ᱫᱚ ᱵᱟᱹᱧ ᱫᱚᱨᱠᱟᱨᱚᱜ ᱠᱟᱱᱟ᱾ ᱛᱚ ᱪᱟᱨᱪᱟ ᱮᱱᱠᱷᱟᱱ ᱫᱚ ᱚᱱᱟ ᱫᱚ ᱭᱟᱨ ᱠᱮᱵᱤᱱᱮᱴ ᱠᱷᱚᱱ ᱚᱞ ᱠᱟᱛᱮᱱ, ᱥᱮᱠᱨᱮᱴᱟᱨᱤ ᱚᱞ ᱠᱟᱛᱮᱱ ᱢᱤᱫᱴᱤᱡ ᱛᱷᱚᱨᱚ ᱯᱨᱚᱯᱟᱨ ᱪᱮᱱᱮᱞ ᱤᱫᱤ ᱢᱟ, ᱚᱱᱟ ᱛᱮᱦᱮᱧ ᱫᱷᱟᱹᱵᱤᱡ ᱵᱟᱭ ᱦᱩᱭ ᱟᱠᱟᱱᱟ᱾ ᱟᱨ ᱟᱵᱚ ᱢᱮᱢᱳᱨᱮᱱᱰᱟᱢ ᱯᱚᱨ ᱢᱮᱢᱳᱨᱮᱱᱰᱟᱢ ᱵᱚᱱ ᱮᱢᱚᱜ ᱠᱟᱱᱟ᱾ ᱛᱚ ᱟᱵᱚ ᱵᱚᱱ ᱪᱷᱩᱴᱟᱹᱣ ᱟᱠᱟᱱᱟ, ᱞᱮᱠᱤᱱ ᱪᱷᱩᱴᱟᱹᱣ ᱪᱮ ᱜᱟᱞᱟᱛ ᱫᱤᱥᱟ ᱟᱨ ᱜᱟᱞᱟᱛ ᱫᱟᱥᱟ ᱨᱮ ᱢᱮᱱᱟᱜᱼᱟ ᱛᱟᱵᱚᱱ᱾ ᱡᱩᱫᱤ ᱥᱟᱹᱦᱤ ᱰᱟᱭᱨᱮᱠᱥᱚᱱ ᱨᱮ ᱫᱤᱥᱟᱹᱜᱼᱟ, ᱡᱷᱟᱲᱠᱷᱚᱸᱰ ᱟᱱᱫᱳᱞᱚᱱ ᱞᱤᱧ ᱩᱭᱦᱟᱹᱨᱟ, ᱡᱷᱟᱲᱠᱷᱚᱸᱰ ᱟᱱᱫᱳᱞᱚᱱ ᱩᱱᱟᱹᱜ ᱥᱮᱫᱟᱭ ᱠᱷᱚᱱ ᱡᱚᱭᱯᱟᱞ ᱥᱤᱝ ᱥᱮ ᱞᱮᱠᱟ ᱜᱩᱨᱩᱡᱤ ᱥᱩᱨᱮᱥ ᱥᱤᱝ ᱵᱮᱥᱨᱟ ᱟᱨ XYZ ᱯᱨᱚᱵᱷᱟᱛ ᱛᱤᱨᱠᱤ ᱡᱚᱛᱚ ᱱᱩᱠᱩ ᱟᱹᱠᱷᱨᱤᱧ ᱠᱟᱛᱮᱱ ᱟᱵᱚ ᱟᱞᱚᱯ ᱠᱟᱛᱮᱱ ᱠᱚ ᱫᱚᱦᱚ ᱟᱠᱟᱫ ᱵᱚᱱᱟ ᱛᱟᱦᱮᱸᱫ᱾ ᱡᱚᱭᱯᱟᱞ ᱥᱤᱝ ᱢᱩᱱᱰᱟ ᱵᱷᱤ ᱠᱚᱝᱜᱨᱮᱥ ᱥᱟᱶ ᱮ ᱢᱮᱥᱟᱭᱮᱱᱟ, ᱵᱤᱪ ᱠᱟ ᱱᱮᱛᱟ ᱠᱚᱠᱚ ᱢᱮᱥᱟᱭᱮᱱᱟ, ᱜᱩᱨᱩᱡᱤ ᱦᱚᱸ ᱦᱟᱱᱮ ᱠᱟᱵᱷᱤ ᱦᱟᱱᱮ JAC ᱦᱟᱛᱟᱣ ᱠᱮᱜᱼᱟ, ᱡᱷᱟᱲᱠᱷᱚᱸᱰ ᱚᱴᱳᱱᱚᱢᱟᱥ ᱠᱟᱣᱩᱱᱥᱤᱞ᱾ क्या JAC fake है यार? हमको झारखंड चाहिए तो झारखंड चाहिए। ᱚᱱᱟ ᱯᱚᱨᱮ ᱯᱷᱤᱨ PV Narsingh ᱨᱟᱣᱟᱜ ᱥᱚᱨᱠᱟᱨ ᱦᱮᱡ ᱮᱱᱟ, ᱩᱱᱤ ᱦᱟᱸᱰᱮ ᱩᱱᱤ ᱛᱚ ᱚᱸᱰᱮ ᱭᱟ ᱛᱚ ᱡᱷᱟᱲᱠᱷᱚᱸᱰ ᱞᱚ ᱪᱟᱦᱮ 3 ᱠᱟᱨᱳᱲ ᱨᱩᱯᱤᱭᱟᱹ ᱞᱚ, ᱦᱟᱸᱰᱮ 3 ᱠᱟᱨᱳᱲ ᱴᱟᱠᱟᱭ ᱦᱟᱛᱟᱣ ᱠᱮᱜᱼᱟ ᱜᱩᱨᱩᱡᱤ᱾ ᱛᱚ ᱦᱟᱨ ᱥᱚᱢᱚᱭ ᱦᱟᱨ ᱡᱟᱭᱜᱟ ᱮᱲᱮ ᱜᱮ᱾ ᱠᱟᱹᱡ ᱫᱷᱟᱨᱟ ᱨᱟᱡᱽᱟᱹᱨᱤ ᱥᱮᱱ ᱞᱤᱧ ᱪᱟᱞᱟᱜ ᱠᱟᱱᱟ, ᱪᱤᱠᱟᱹ ᱫᱩᱠ ᱢᱮᱱᱟᱜᱼᱟ ᱟᱹᱞᱤᱧᱟᱜ᱾ ᱚᱱᱟ ᱛᱟᱺᱜᱤ ᱛᱟᱲᱟᱜ ᱨᱮ ᱢᱮᱱᱟᱜ ᱞᱤᱧᱟ, ᱥᱳᱱᱟ ᱛᱷᱟᱹᱨᱤ ᱨᱮ ᱛᱚᱣᱟ ᱫᱟᱠᱟ ᱠᱤᱥ ᱫᱤᱱ ᱢᱤᱞᱮᱜᱟ᱾ ᱟᱵᱚᱨᱮᱱ ᱦᱚᱲ ᱞᱤᱧ ᱧᱮᱞ ᱠᱚ ᱠᱷᱟᱱ ᱢᱤᱢᱤᱫᱴᱟᱝ ᱠᱚᱢᱵᱚᱞ ᱵᱟᱝ ᱠᱷᱟᱹᱛᱤᱨ, ᱢᱤᱢᱤᱫᱴᱟᱝ ᱡᱚᱢ ᱵᱟᱝ ᱠᱷᱟᱹᱛᱤᱨ ᱵᱷᱟᱛ ᱵᱷᱟᱛ ᱫᱟᱠᱟ ᱫᱟᱠᱟ ᱠᱟᱛᱮ ᱱᱚᱝᱠᱟ ᱠᱚᱲᱟᱢ ᱫᱟᱞ ᱠᱟᱛᱮ ᱜᱤᱫᱽᱨᱟᱹ ᱠᱚᱠᱚ ᱜᱩᱡᱩᱜ ᱠᱟᱱᱟ᱾ ᱟᱫᱚ ᱢᱟ ᱥᱟᱱᱟᱢ ᱠᱚ ᱟᱹᱰᱤ ᱵᱟᱹᱲᱛᱤ ᱥᱚᱢᱚᱭ ᱫᱚ ᱵᱟᱹᱞᱤᱧ ᱦᱟᱛᱟᱣᱟ᱾ ᱟᱨ ᱡᱟᱦᱟᱸᱭ ᱠᱚ ᱡᱩᱫᱤ ᱚᱱᱠᱟ ᱢᱟᱱᱮ ᱤᱧᱟᱹᱜ ᱠᱟᱛᱷᱟ ᱪᱮ ᱟᱲᱟᱝ ᱛᱮᱯᱮ ᱤᱭᱟᱹ ᱟᱠᱟᱱᱟ, ᱟᱹᱞᱤᱧ ᱴᱷᱮᱱ ᱟᱹᱰᱤ ᱥᱚᱠᱛᱚ ᱛᱮᱛᱟᱝ ᱢᱮᱱᱟᱜᱼᱟ, ᱟᱹᱰᱤ ᱥᱚᱠᱛᱚ ᱱᱚᱰᱮ ᱜᱚᱨᱚᱡᱽ ᱢᱮᱱᱟᱜᱼᱟ, ᱞᱮᱠᱤᱱ ᱱᱚᱣᱟ ᱠᱚ ᱵᱟᱝ ᱥᱟᱢᱴᱟᱜ ᱠᱟᱱᱟ᱾ ᱱᱚᱣᱟ ᱡᱟᱦᱟᱸ ᱱᱚᱣᱟ ᱠᱩᱪᱩᱝ ᱫᱤᱥᱚᱢ ᱯᱟᱨᱜᱟᱱᱟ ᱨᱮᱭᱟᱜ ᱩᱭᱦᱟᱹᱨ ᱟᱹᱞᱤᱧ ᱦᱟᱱᱮ 15 ᱥᱟᱞ, 12 ᱥᱟᱞ ᱢᱟᱲᱟᱝ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱫᱷᱟᱲ ᱫᱤᱥᱚᱢ ᱨᱮᱱ ᱦᱮᱡ ᱠᱟᱛᱮ ᱯᱩᱨᱟᱹ ᱞᱮ ᱡᱳᱨ ᱞᱮᱜᱼᱟ ᱡᱮ ᱟᱵᱚ ᱦᱚᱸ ᱫᱷᱟᱲ ᱫᱤᱥᱚᱢ ᱞᱮᱠᱟ ᱢᱤᱫᱴᱤᱡ ᱥᱴᱨᱟᱠᱪᱟᱨ ᱵᱚᱱ ᱵᱮᱱᱟᱣᱟ, ᱢᱤᱫᱴᱤᱡ ᱵᱮᱵᱚᱥᱛᱷᱟ ᱵᱚᱱ ᱵᱮᱱᱟᱣᱟ᱾ ᱞᱮᱠᱤᱱ ᱚᱱᱟ ᱠᱚ ᱠᱤᱪᱷᱩ ᱜᱟᱱ ᱨᱟᱡᱽ ᱟᱹᱨᱤᱪᱟᱹᱞᱤ ᱨᱮᱱ ᱦᱚᱲ ᱚᱱᱟ ᱢᱟᱹᱡᱷᱤ ᱯᱟᱨᱜᱟᱱᱟ ᱢᱚᱦᱚᱞ ᱱᱚᱝᱠᱟ ᱠᱚ ᱦᱟᱭᱡᱮᱠ ᱠᱮᱜᱼᱟ᱾ ᱯᱟᱨᱜᱟᱱᱟ ᱵᱟᱵᱟ, ᱫᱮᱥ ᱯᱟᱨᱜᱟᱱᱟ ᱢᱤᱫ ᱫᱤᱱ ᱤᱧ ᱠᱩᱞᱤᱭᱮ ᱠᱟᱱᱟ, "ᱯᱟᱨᱜᱟᱱᱟ ᱵᱟᱵᱟ, ᱛᱤᱱᱟᱹᱜ ᱢᱤᱴᱤᱝ ᱦᱩᱭᱟ?" ᱢᱮᱱᱟ, "ᱢᱤᱴᱤᱝ ᱦᱚᱸ ᱢᱤᱴᱤᱝ ᱵᱟᱝ ᱦᱩᱭᱟ᱾" ᱭᱟᱨ, 12-15 ᱥᱟᱞ ᱢᱮ ᱮᱠ ᱵᱷᱤ ᱢᱤᱴᱤᱝ ᱱᱟᱦᱤ ᱦᱳᱜᱟ ᱢᱟᱹᱡᱷᱤ ᱯᱟᱨᱜᱟᱱᱟ ᱢᱟᱦᱟᱞ ᱠᱟ᱾ ᱛᱚ ᱠᱟᱹᱦᱤ ᱱᱟ ᱠᱟᱹᱦᱤ ᱚᱱᱠᱟ ᱟᱞᱚ ᱵᱚᱱ ᱦᱟᱭᱡᱮᱠ ᱦᱚᱪᱚᱜ ᱢᱟ ᱨᱟᱡᱽ ᱟᱹᱨᱤᱪᱟᱹᱞᱤ ᱨᱮᱱ ᱦᱚᱲ ᱴᱷᱮᱱ᱾ ᱦᱚᱸ, ᱡᱩᱫᱤ ᱵᱚᱱ ᱦᱟᱭᱡᱮᱠ ᱦᱚᱪᱚᱜ ᱠᱟᱱᱟ, ᱩᱱᱤ ᱵᱟᱛᱟᱣ ᱦᱚᱪᱚᱭᱮ ᱢᱟ ᱡᱮ ᱵᱟᱝᱜᱮ ᱱᱚᱣᱟ ᱠᱚ ᱟᱞᱮᱭᱟᱜ ᱠᱟᱛᱷᱟ ᱠᱟᱱᱟ, ᱱᱚᱣᱟ ᱠᱚ ᱟᱞᱮᱭᱟᱜ ᱥᱟᱱᱟᱝ ᱠᱟᱱᱟ, ᱪᱮ ᱱᱚᱣᱟ ᱟᱞᱮᱭᱟᱜ ᱛᱮᱛᱟᱝ ᱠᱟᱱᱟ, ᱱᱚᱣᱟ ᱟᱢ ᱠᱚᱨᱟᱣ ᱢᱮ᱾ ᱟᱨ ᱵᱟᱝᱠᱷᱟᱱ ᱫᱚ ᱵᱟᱞᱮ ᱯᱟᱸᱡᱟ ᱢᱮᱭᱟ ᱟᱨ ᱵᱟᱞᱮ ᱤᱭᱟᱹ ᱢᱮᱭᱟ᱾ ᱟᱨ ᱵᱟᱝᱠᱷᱟᱱ ᱚᱱᱮ ᱡᱮ 15 ᱥᱟᱞ ᱢᱟᱲᱟᱝ ᱨᱮ ᱟᱸᱡᱚᱢ ᱟᱹᱞᱤᱧ ᱦᱟᱱᱮ ᱥᱟᱹᱨᱟᱹᱭᱠᱮᱞᱟ ᱚᱱᱟ ᱪᱮᱫ ᱥᱟᱢᱩᱫᱟᱭᱤᱠ ᱵᱷᱚᱵᱚᱱ ᱨᱮ ᱢᱟᱪᱷᱞᱤ ᱵᱷᱟᱛ ᱠᱟᱛᱮᱱ ᱠᱚᱢᱤᱴᱤ ᱠᱚᱠᱚ ᱵᱮᱱᱟᱣ ᱠᱮᱜᱼᱟ, ᱪᱮᱫ ᱠᱚᱠᱚ ᱵᱮᱱᱟᱣ ᱠᱮᱜᱼᱟ, 15 ᱥᱟᱞ ᱠᱟ ᱨᱤᱡᱟᱞᱴ ᱡᱤᱨᱳ ᱵᱟᱴᱟ ᱥᱟᱱᱱᱟᱴᱟ᱾ ᱟᱫᱚ ᱱᱤᱛᱚᱜ ᱡᱩᱫᱤ ᱱᱟᱜᱽᱞᱮ ᱵᱚᱱ ᱵᱚᱫᱚᱞᱮᱜᱼᱟ ᱟᱨ ᱯᱟᱨᱜᱟᱱᱟ ᱵᱟᱵᱟ ᱟᱫᱮᱥ ᱡᱩᱫᱤ ᱚᱱᱟ ᱦᱩᱭᱩᱜ ᱠᱟᱱᱟ, ᱮᱱᱠᱷᱟᱱ ᱫᱚ ᱱᱟᱜᱽᱞᱮ ᱚᱱᱟ ᱠᱚ ᱵᱚᱫᱚᱞ ᱥᱟᱶᱛᱮ ᱟᱨ ᱢᱤᱫᱴᱤᱡ ᱚᱱᱠᱟ ᱢᱤᱫᱴᱤᱡ ᱤᱭᱟᱹ ᱵᱚᱱ ᱵᱮᱱᱟᱣ ᱢᱟ᱾ ᱵᱟᱝᱠᱷᱟᱱ ᱫᱚ ᱟᱹᱞᱤᱧ ᱱᱤᱛᱚᱜ ᱟᱵᱚᱨᱮᱱ ᱛᱷᱟᱱᱟ ᱯᱤᱭᱚᱱ ᱪᱟᱯᱨᱟᱥᱤ ᱪᱤᱞᱤ ᱦᱚᱸ ᱵᱟᱠᱚ ᱴᱷᱤᱠᱟᱹᱭᱮᱫ ᱠᱚᱣᱟ᱾ ᱟᱹᱞᱤᱧ ᱥᱟᱶ ᱱᱚᱣᱟ ᱜᱷᱚᱴᱱᱟ ᱦᱩᱭ ᱟᱠᱟᱱᱟ, ᱢᱤᱫᱴᱤᱡ ᱢᱟᱹᱡᱷᱤ ᱵᱟᱵᱟ ᱛᱟᱞᱮ ᱦᱟᱱᱮ ᱱᱚᱣᱟ ᱢᱤᱫᱴᱤᱡ ᱚᱱᱟ ᱪᱮᱫ ᱟᱹᱛᱩ ᱞᱤᱧ ᱦᱤᱲᱤᱧᱮᱜᱼᱟ, ᱚᱸᱰᱮ ᱫᱚ ᱠᱷᱚᱱ ᱜᱚᱯᱚᱡ ᱦᱩᱭᱮᱱᱟ᱾ ᱫᱟᱥ ᱵᱟᱹᱵᱩ ᱵᱟᱲᱟ ᱵᱟᱹᱵᱩᱭ ᱛᱟᱦᱮᱸ ᱠᱟᱱᱟ, ᱢᱟᱹᱡᱷᱤ ᱵᱟᱵᱟ ᱠᱮ ᱱᱚᱝᱠᱟ ᱤᱛᱱᱟ ᱯᱤᱪᱷᱣᱟᱲᱮ ᱢᱮ ᱢᱟᱨᱮᱝᱜᱮ ᱛᱩᱢᱠᱚ ᱞᱟᱴᱷᱤ ᱱᱟ, ᱥᱚᱵ ᱢᱟᱹᱡᱷᱤᱜᱤᱨᱤ ᱱᱤᱠᱟᱞ ᱫᱮᱝᱜᱮ᱾ ᱟᱹᱞᱤᱧ ᱞᱮ ᱞᱟᱹᱭᱟᱫ ᱞᱤᱧᱟ, ᱫᱮᱞᱟᱝ ᱢᱮᱛᱟᱭ ᱠᱟᱹᱱᱟᱹᱧ ᱛᱷᱟᱱᱟ ᱪᱟᱞᱟᱜ ᱟᱞᱟᱝ᱾ ᱯᱷᱤᱨ ᱵᱟᱝ ᱜᱮ ᱜᱚᱢᱠᱮ ᱵᱟᱞᱟᱝ ᱪᱟᱞᱟᱜᱼᱟ, ᱩᱱᱤ ᱴᱷᱤᱠᱟᱹᱭᱮᱫᱼᱟ ᱪᱮᱫ ᱠᱚ ᱦᱟᱸᱜ ᱵᱟᱲᱦᱟᱜᱼᱟ, ᱯᱷᱤᱨ ᱤᱧᱤᱧ ᱯᱷᱟᱸᱥᱟᱜᱼᱟ, ᱱᱩᱠᱩ ᱢᱟ ᱪᱮᱫ ᱠᱚ ᱮᱢᱟᱱ ᱛᱮᱭᱟᱜ᱾ ᱛᱚ ᱢᱤᱫᱴᱤᱡ ᱢᱟᱹᱡᱷᱤ, ᱢᱤᱫᱴᱤᱡ ᱵᱟᱲᱟ ᱵᱟᱹᱵᱩ ᱤᱛᱱᱟ ᱯᱤᱪᱷᱣᱟᱲᱮ ᱢᱮ ᱞᱟᱴᱷᱤ ᱢᱟᱨᱮᱝᱜᱮ ᱢᱮᱱᱟᱭ, ᱚᱠᱟᱭᱮᱱᱟ ᱢᱟᱹᱡᱷᱤ ᱯᱟᱨᱜᱟᱱᱟ ᱢᱟᱦᱟᱞ ᱫᱚ ᱛᱟᱵᱚᱱ? ᱟᱫᱚ ᱚᱱᱮ ᱚᱱᱠᱟ ᱵᱚᱱ ᱦᱟᱭᱡᱮᱠ ᱦᱚᱪᱚᱜᱼᱟ, ᱚᱱᱟ ᱪᱮᱫ, ᱚᱱᱟ ᱢᱟᱪᱷᱞᱤ ᱵᱷᱟᱛ ᱟᱨ ᱚᱱᱟ ᱡᱤᱞ ᱫᱟᱠᱟ ᱛᱮ, ᱮᱱᱠᱷᱟᱱ ᱫᱚ ᱯᱷᱤᱨ ᱯᱤᱪᱷᱣᱟᱲᱮ ᱠᱮᱭᱟ ᱟᱜᱽᱲᱮ ᱵᱷᱤ ᱢᱟᱨᱮᱜᱟ ᱵᱟᱲᱟ ᱵᱟᱹᱵᱩ᱾ ᱵᱟᱲᱟ ᱵᱟᱹᱵᱩ ᱠᱮᱭᱟ ᱮᱠ ᱥᱟᱞᱟ ᱩᱱᱤ ᱡᱟᱦᱟᱸᱭ ᱚᱱᱟ ᱤᱭᱟᱹ ᱠᱚ ᱛᱟᱦᱮᱱᱟ, ᱩᱱᱤ ᱦᱚᱸᱭ ᱫᱟᱞ ᱵᱚᱱᱟ᱾ ᱟᱨ ᱵᱟᱝᱠᱷᱟᱱ ᱫᱚ ᱟᱹᱞᱤᱧᱟᱜ ᱱᱩᱠᱩ ᱱᱚᱵᱤᱱ ᱵᱟᱹᱵᱩ ᱠᱚᱠᱚ ᱛᱟᱦᱮᱸᱭᱟ, ᱟᱨᱦᱚᱸ ᱠᱚᱲᱟ ᱠᱚᱠᱚ ᱛᱟᱦᱮᱸᱭᱟ, ᱛᱷᱚᱲᱟ ᱰᱤᱥᱤ ᱠᱚ ᱪᱮᱢᱵᱟᱨ ᱢᱮ ᱜᱷᱩᱥ ᱠᱮ ᱢᱟᱨᱮ ᱛᱷᱮ ᱡᱤ᱾ ᱟᱨ ᱫᱚᱥᱟᱨ ᱦᱤᱞᱳᱜ ᱰᱤᱥᱤ ᱡᱟᱸᱜᱟ ᱥᱟᱵ ᱠᱟᱛᱮ ᱟᱹᱞᱤᱧ ᱢᱟᱹᱯᱷᱤ ᱠᱚᱭ ᱟᱠᱟᱫ ᱞᱤᱧᱟ᱾ ᱪᱟᱹᱢᱯᱟᱹᱭ ᱥᱚᱨᱮᱱ ᱯᱮᱯᱮ ᱫᱷᱟᱣᱮ ᱯᱷᱳᱱ ᱠᱮᱜᱼᱟ, ᱟᱨ ᱥᱩᱫᱮᱥ ᱢᱟᱦᱟᱛᱚᱭ ᱯᱷᱳᱱ ᱠᱮᱜᱼᱟ, ᱟᱨᱡᱩᱱ ᱢᱩᱱᱰᱟ ᱟᱡ ᱯᱤ ᱮ ᱥᱚᱧᱡᱚᱭ ᱵᱟᱥᱩᱭ ᱛᱟᱦᱮᱸ ᱠᱟᱱᱟ, ᱟᱨᱡᱩᱱ ᱢᱩᱱᱰᱟ ᱢᱩᱠᱷᱤᱭᱟᱹ, ᱩᱱᱤ ᱵᱟᱵᱟᱨ ᱫᱷᱟᱣᱮ ᱯᱷᱳᱱ ᱠᱮᱜᱼᱟ, ᱵᱟᱹᱞᱤᱧ ᱵᱟᱛᱟᱣ ᱞᱮᱱᱟ ᱟᱹᱞᱤᱧ, ᱭᱟ ᱛᱚ ᱰᱤᱥᱤ ᱡᱮᱞ ᱡᱟᱭᱜᱟ ᱪᱟᱦᱮ ᱥᱳᱢᱱᱟᱛᱷ ᱡᱮᱞ ᱡᱟᱭᱜᱟ᱾ ᱛᱟᱭᱚᱢ ᱫᱚ ᱚᱱᱠᱟᱛᱮ ᱟᱹᱰᱤ ᱤᱭᱟᱹ ᱛᱟᱭᱚᱢ ᱟᱹᱞᱤᱧ ᱞᱤᱧ ᱠᱚᱲᱟ ᱦᱚᱸ ᱵᱟᱝᱜᱮ ᱨᱟᱡᱽᱱᱤᱛᱤ ᱦᱩᱭᱩᱜᱼᱟ, ᱱᱩᱠᱩ ᱫᱚ ᱪᱮᱫ ᱠᱮᱥ ᱠᱚᱨᱮ ᱠᱚ ᱯᱷᱟᱸᱥᱟᱣ ᱢᱮᱭᱟ, ᱚᱱᱟᱛᱮ ᱫᱚᱥᱟᱨ ᱦᱤᱞᱳᱜ ᱡᱟᱸᱜᱟᱭ ᱢᱟᱹᱯᱷᱤ ᱠᱚᱭ ᱮᱱᱟ ᱰᱤᱥᱤ, ᱪᱟᱵᱟᱭᱮᱱᱟ ᱠᱟᱛᱷᱟ᱾ ᱛᱚ ᱣᱳ ᱫᱟᱢ ᱦᱳᱱᱟ ᱪᱟᱦᱤᱭᱮ᱾ ᱛᱚ ᱚᱱᱟ ᱟᱲᱟᱝ ᱡᱚᱛᱚ ᱦᱚᱲ ᱴᱷᱮᱱ ᱫᱚᱨᱠᱟᱨᱚᱜ ᱠᱟᱱᱟ᱾ ᱟᱫᱚ ᱢᱟ ᱥᱟᱱᱟᱢ ᱠᱚ ᱟᱨᱦᱚᱸ ᱫᱚᱦᱲᱟ ᱛᱮ ᱡᱚᱦᱟᱨ, ᱤᱱᱟᱹᱜ ᱜᱮ ᱟᱹᱞᱤᱧ ᱫᱚ᱾